ᱟᱹᱭᱩᱨ ᱮᱱᱟ ᱵᱚᱱ ᱦᱟᱺᱰᱤ ᱯᱩᱡᱟᱹ, ᱯᱟᱹᱣᱨᱟᱹ ᱯᱩᱡᱟᱹ, ᱫᱟᱲᱮ ᱯᱩᱡᱟᱹ᱾ ᱥᱟᱢᱟᱜᱽᱨᱤ ᱥᱟᱢᱟᱱ ᱫᱚ ᱟᱹᱰᱤ ᱩᱛᱟᱹᱨ ᱱᱚᱣᱟ ᱨᱮᱵᱚᱱ ᱞᱚᱵᱽ ᱮᱱᱟ, ᱞᱟᱞᱚᱪ ᱮᱱᱟ᱾ ᱟᱨᱦᱚᱸ ᱟᱢᱜᱮ ᱢᱮᱛᱟᱢ ᱠᱟᱱᱟ, "ᱱᱚᱜᱼᱚᱭ ᱭᱟ 500 ᱴᱟᱠᱟᱧ ᱮᱢᱟᱢ ᱠᱟᱱᱟ, ᱫᱩ ᱵᱟᱨ ᱵᱳᱛᱚᱞ ᱯᱟᱹᱣᱨᱟᱹ ᱟᱨ ᱥᱤᱢ ᱥᱟᱺᱰᱤ ᱦᱟᱛᱟᱣ ᱟᱹᱜᱩᱭᱮᱢ᱾" ᱩᱱᱤ ᱫᱚ ᱟᱢ ᱫᱚᱭ ᱠᱳᱞ ᱠᱟᱜ ᱢᱮᱭᱟ ᱥᱤᱢ ᱥᱟᱺᱰᱤ ᱦᱟᱛᱟᱣ, ᱟᱨ ᱱᱚᱰᱮ ᱡᱚᱜᱽᱣᱟᱨᱟᱜ ᱟᱢᱟᱜ ᱚᱲᱟᱜ ᱨᱮ ᱦᱚᱨᱦᱚ ᱦᱟᱛᱟᱲ ᱮᱫᱟ ᱩᱱᱤ ᱯᱚᱨᱡᱟᱹᱛ ᱫᱚ᱾ ᱚᱱᱠᱟ ᱚᱱᱠᱟᱛᱮ, ᱚᱱᱠᱟ ᱚᱱᱠᱟᱛᱮ ᱟᱢᱟᱜ ᱚᱲᱟᱜ ᱫᱚ ᱡᱚᱛᱚᱭ ᱦᱟᱛᱟᱣ ᱪᱟᱵᱟ ᱠᱮᱫᱟ, ᱯᱚᱨᱤᱵᱟᱨ ᱥᱚᱢᱮᱛ᱾ ᱵᱟᱯᱮ ᱨᱚᱲ ᱫᱟᱲᱮᱭᱟᱜᱼᱟ ᱩᱱᱤ ᱴᱷᱮᱡ ᱡᱟᱦᱟᱱᱟᱜ᱾ ᱡᱚᱦᱟᱨ ᱥᱟᱱᱟᱢ ᱫᱤᱥᱚᱢ ᱯᱮᱲᱟ ᱠᱚᱜᱮ, ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ, ᱟᱨ ᱥᱟᱶᱛᱮ ᱤᱧᱟᱹᱜ ᱢᱟᱱᱚᱛ ᱡᱚᱦᱟᱨ, ᱟᱨ ᱥᱟᱶᱛᱮ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱵᱚᱱ ᱠᱟᱱᱟ᱾ ᱫᱤᱥᱚᱢ ᱯᱮᱲᱟ ᱠᱚ, ᱛᱮᱦᱮᱧ ᱟᱵᱚᱣᱟᱜ ᱟᱹᱨᱤᱪᱟᱹᱞᱤ ᱪᱮᱫ ᱞᱮᱠᱟ ᱵᱤᱛᱟᱹᱣ ᱠᱟᱱᱟ, ᱟᱹᱫ ᱦᱤᱞᱳᱜ ᱠᱷᱚᱱ ᱚᱠᱟ ᱞᱮᱠᱟ ᱵᱤᱛᱟᱹᱣ ᱦᱮᱡ ᱠᱟᱱᱟ, ᱟᱨ ᱱᱤᱛᱚᱜ ᱚᱠᱟ ᱞᱮᱠᱟ ᱪᱟᱞᱟᱜ ᱠᱟᱱᱟ, ᱱᱚᱣᱟ ᱠᱚ ᱵᱟᱨᱮᱛᱮ ᱛᱮᱦᱮᱧ ᱟᱵᱚᱨᱮᱱ ᱜᱩᱨᱩ ᱵᱟᱵᱟ ᱟᱯᱮ ᱠᱚ ᱥᱟᱢᱟᱝ ᱨᱮᱧ ᱥᱚᱫᱚᱨ ᱟᱠᱟᱫᱮᱭᱟ, ᱟᱨ ᱩᱱᱤ ᱴᱷᱮᱱ ᱜᱮ ᱱᱚᱣᱟ ᱠᱚ ᱠᱟᱛᱷᱟ ᱵᱚᱱ ᱵᱟᱰᱟᱭ ᱧᱟᱢᱟ᱾ ᱛᱚᱵᱮ ᱠᱷᱟᱱ ᱫᱤᱥᱚᱢ ᱯᱮᱲᱟ ᱠᱚ, ᱱᱚᱣᱟ ᱪᱮᱱᱮᱞ ᱨᱮ ᱡᱚᱲᱟᱣ ᱟᱠᱟᱱ ᱛᱟᱦᱮᱱ ᱛᱟᱵᱚᱱ ᱯᱮ᱾ ᱟᱨ ᱜᱩᱨᱩ ᱵᱟᱵᱟ ᱴᱷᱮᱱ ᱟᱵᱚ ᱛᱮᱦᱮᱧᱤᱧ ᱧᱟᱯᱟᱢ ᱦᱚᱪᱚᱭᱮᱫ ᱵᱚᱱᱟ᱾ ᱛᱚᱵᱮ ᱠᱷᱟᱱ ᱵᱟᱵᱟ, ᱛᱚᱵᱮ ᱢᱟ ᱥᱟᱱᱟᱢ ᱠᱷᱚᱱ ᱞᱟᱦᱟᱨᱮ ᱱᱩᱠᱩ ᱫᱤᱥᱚᱢ ᱯᱮᱲᱟ ᱠᱚ ᱟᱢ ᱠᱚ ᱟᱹᱰᱤ ᱠᱚ ᱩᱨᱩᱢ ᱢᱮ ᱜᱮᱭᱟ ᱟᱨ ᱠᱚ ᱵᱟᱲᱟᱭ ᱜᱮᱭᱟ, ᱮᱱᱛᱮ ᱨᱮᱦᱚᱸ ᱟᱢ ᱟᱢᱛᱮ ᱟᱢᱟᱜ ᱧᱩᱛᱩᱢ ᱱᱩᱠᱩ ᱫᱤᱥᱚᱢ ᱦᱚᱲᱮᱢ ᱞᱟᱹᱭ ᱠᱚ ᱠᱷᱟᱡ ᱟᱹᱰᱤ ᱜᱮ ᱱᱟᱯᱟᱭ ᱠᱚᱜᱼᱟ᱾ ᱢᱟ ᱟᱫᱚ ᱟᱢᱟᱜ ᱧᱩᱛᱩᱢ ᱞᱟᱹᱭ ᱠᱚ ᱛᱟᱵᱚᱱ ᱢᱮ᱾ ᱦᱮᱸ, ᱟᱹᱰᱤ ᱢᱟᱱᱚᱛ ᱡᱚᱦᱟᱨ ᱥᱟᱞᱟᱜ ᱛᱮ ᱠᱟᱛᱷᱟᱢ ᱪᱟᱞ ᱟᱹᱫᱤᱧ ᱟᱢ᱾ ᱟᱫᱚ ᱫᱤᱥᱚᱢ ᱯᱮᱲᱟ ᱠᱚ ᱥᱟᱢᱟᱝ ᱨᱮ ᱥᱟᱹᱨᱤᱜᱮ ᱢᱟ ᱛᱚᱵᱮ ᱤᱧᱟᱹᱜ ᱟᱛᱟ ᱯᱟᱛᱟ ᱯᱚᱨᱤᱪᱚᱭ ᱞᱟᱹᱭᱮᱫ ᱛᱟᱵᱚᱱᱟᱹᱧ᱾ ᱤᱧ ᱫᱚ ᱟᱛᱳ ᱧᱩᱛᱩᱢ ᱫᱚ ᱠᱟᱱᱟ ᱵᱤᱥᱩᱱᱯᱩᱨ᱾ ᱤᱧᱟᱹᱜ ᱧᱩᱛᱩᱢ ᱫᱚ ᱱᱟᱨᱟᱭᱚᱱ ᱠᱤᱥᱠᱩ᱾ ᱯᱚᱧᱪᱟᱭᱮᱛ ᱠᱟᱱ ᱛᱟᱞᱮᱭᱟ ᱵᱟᱜᱽᱢᱟᱨᱟ, ᱯᱨᱚᱠᱷᱚᱸᱰ ᱠᱟᱱ ᱛᱟᱞᱮᱭᱟ ᱵᱳᱣᱟᱨᱤᱡᱳᱨ, ᱟᱨ ᱡᱮᱞᱟ ᱠᱟᱱ ᱛᱟᱞᱮᱭᱟ ᱜᱚᱰᱰᱟ, ᱨᱟᱡᱽ ᱫᱚ ᱡᱷᱟᱲᱠᱷᱚᱸᱰ ᱠᱟᱱ ᱛᱟᱞᱮᱭᱟ᱾ ᱟᱫᱚ ᱛᱤᱦᱤᱧ ᱱᱩᱭ ᱠᱩᱠᱞᱤ ᱯᱮᱲᱟᱭ ᱦᱮᱡ ᱥᱮᱴᱮᱨᱮᱱ ᱞᱟᱹᱜᱤᱫ ᱛᱮ ᱤᱧ ᱦᱚᱸ ᱟᱵᱚᱨᱮᱱ ᱢᱚᱬᱮ ᱵᱩᱨᱩ ᱠᱚ, ᱟᱹᱜᱤᱞ ᱦᱟᱯᱲᱟᱢ ᱠᱚᱣᱟᱜ ᱠᱟᱛᱷᱟ ᱡᱚᱜᱮ ᱵᱟᱰᱟᱭ ᱧᱟᱢ ᱟᱨ ᱨᱮᱵᱮᱫ ᱫᱚᱦᱚ ᱟᱠᱟᱱ, ᱚᱱᱟᱜᱤᱧ ᱞᱟᱹᱭ ᱥᱚᱫᱚᱨ ᱛᱟᱵᱚᱱᱟ᱾ ᱮᱱᱛᱮᱫ ᱢᱮᱫ ᱛᱮᱢᱟ ᱩᱱᱠᱩ ᱠᱚ ᱚᱠᱟ ᱠᱚ ᱠᱟᱹᱢᱤ ᱞᱮᱫ, ᱵᱤᱛᱟᱹᱣ ᱞᱮᱫ, ᱱᱚᱣᱟ ᱠᱚ ᱠᱟᱛᱷᱟ ᱢᱟ ᱤᱧ ᱦᱚᱸ ᱵᱟᱹᱧ ᱧᱮᱞ ᱞᱮᱫᱟ᱾ ᱟᱫᱚ ᱟᱵᱚᱨᱮᱱ ᱢᱚᱬᱮ ᱵᱩᱨᱩ ᱠᱚ ᱠᱩᱞᱦᱤ ᱨᱮᱠᱚ ᱫᱩᱲᱩᱵ ᱡᱩᱢᱠᱟᱹ ᱠᱚᱜ ᱠᱟᱱ ᱛᱟᱦᱮᱸᱜᱼᱟ, ᱩᱱ ᱡᱚᱠᱷᱮᱡ ᱠᱚ ᱠᱤᱥᱟᱹ ᱠᱟᱹᱦᱱᱤᱭᱮᱫ ᱛᱟᱦᱮᱸᱜᱼᱟ᱾ ᱚᱱᱟ ᱞᱮᱠᱟᱛᱮ ᱛᱷᱚᱲᱟ ᱛᱷᱚᱲᱟ ᱯᱚᱞᱚᱜ ᱯᱚᱞᱚᱜ ᱠᱟᱛᱷᱟᱧ ᱫᱤᱥᱟᱹ ᱧᱟᱢ ᱛᱟᱵᱚᱱᱟ᱾ ᱛᱚᱵᱮ ᱠᱷᱟᱱ ᱵᱟᱵᱟ, ᱠᱟᱛᱷᱟ ᱫᱚ ᱱᱚᱣᱟ ᱦᱩᱭᱩᱜ ᱠᱟᱱᱟ, ᱟᱵᱚ ᱫᱚ ᱪᱟᱹᱭ ᱪᱟᱢᱯᱟ ᱜᱟᱲ ᱨᱮᱵᱚᱱ ᱛᱟᱦᱮᱸ ᱠᱟᱱᱟ᱾ ᱟᱨ ᱚᱸᱰᱮ ᱠᱷᱚᱱ ᱢᱟᱱᱫᱷᱚ ᱥᱤᱝ ᱵᱚᱛᱚᱨ ᱛᱮ ᱢᱟᱱᱣᱟ ᱠᱚ ᱫᱟᱹᱲ ᱠᱮᱫᱟ᱾ ᱟᱨ ᱫᱟᱹᱲ ᱠᱟᱛᱮ, ᱫᱟᱹᱲ ᱫᱟᱹᱲ ᱛᱮ ᱱᱚᱝᱠᱟᱱ ᱡᱟᱭᱜᱟ ᱠᱚ ᱫᱟᱹᱲ ᱟᱹᱜᱩ ᱠᱮᱫᱟ, ᱚᱠᱟ ᱫᱚ ᱦᱩᱨᱤᱭᱟᱹ ᱰᱚᱢᱟᱜ ᱟᱹᱭᱩᱨ ᱨᱮᱠᱚ ᱯᱟᱲᱟᱣᱮᱱ᱾ ᱟᱨ ᱦᱩᱨᱤᱭᱟᱹ ᱰᱚᱢ ᱚᱱᱮᱢ ᱞᱟᱹᱭ ᱞᱮᱫ ᱚᱠᱟ ᱵᱟᱹᱲᱤᱡ ᱰᱟᱦᱟᱨ ᱛᱮ, ᱚᱸᱰᱮ ᱜᱮ ᱴᱷᱚᱜ ᱴᱷᱚᱜ ᱟᱛᱮ ᱵᱚᱸᱜᱟ ᱵᱩᱨᱩ ᱠᱚᱭ ᱧᱟᱢᱟᱜ ᱠᱚ᱾ ᱟᱨ ᱚᱠᱟᱭ ᱢᱮᱱ ᱞᱮᱫ, ᱠᱷᱟᱞᱟᱜ ᱨᱮᱫᱚ ᱰᱟᱝᱨᱟ ᱡᱤᱞ, ᱟᱨ ᱯᱷᱩᱲᱩᱜ ᱨᱮᱫᱚ ᱢᱮᱨᱚᱢ ᱡᱤᱞ, ᱟᱨ ᱥᱟᱠᱟᱢ ᱨᱮᱫᱚ ᱥᱤᱢ ᱡᱤᱞ, ᱟᱨ ᱢᱟ ᱚᱠᱚᱭ ᱯᱮ ᱦᱟᱹᱨ ᱡᱟᱫᱟᱜ ᱠᱟᱱᱟ᱾ ᱱᱚᱝᱠᱟ ᱞᱮᱠᱟᱛᱮ ᱟᱵᱚ ᱨᱮᱱ ᱢᱟᱱᱣᱟ ᱠᱚ ᱟᱹᱰᱤ ᱵᱟᱹᱲᱤᱡ ᱰᱟᱦᱟᱨ ᱛᱮ ᱟᱹᱭᱩᱨ ᱞᱮᱫ ᱠᱚ ᱛᱮ ᱵᱟᱹᱲᱤᱡ ᱦᱚᱨ ᱱᱤᱛ ᱦᱚᱸ ᱯᱟᱸᱡᱟ ᱨᱮᱜᱮ ᱢᱮᱱᱟᱜ ᱠᱚ᱾ ᱟᱨ ᱛᱚᱵᱮ ᱠᱷᱟᱱ ᱢᱮᱱ ᱠᱟᱨᱚᱱ ᱫᱚ ᱦᱩᱭᱩᱜ ᱠᱟᱱᱟ, ᱚᱠᱟ ᱫᱚ ᱩᱱᱠᱩ ᱢᱟᱱᱣᱟ ᱢᱟᱱᱫᱷᱚ ᱥᱤᱝ ᱵᱚᱛᱚᱨ ᱛᱮᱠᱚ ᱫᱟᱹᱲ ᱠᱮᱫᱟ᱾ ᱢᱮᱱᱠᱷᱟᱱ ᱢᱟᱱᱫᱷᱚ ᱥᱤᱝ ᱫᱚᱭ ᱚᱠᱚᱭ ᱠᱟᱱᱟ? ᱱᱚᱣᱟ ᱢᱟᱥᱮ, ᱟᱨ ᱩᱱᱤ ᱢᱟᱱᱫᱷᱚ ᱥᱤᱝ ᱵᱚᱛᱚᱨ ᱛᱮ ᱪᱮᱫ ᱠᱷᱟᱹᱛᱤᱨ ᱢᱟᱱᱣᱟ ᱠᱚ ᱫᱟᱹᱲ ᱞᱮᱫᱟ, ᱢᱟᱱᱫᱷᱚ ᱥᱤᱝᱟᱜ ᱪᱮᱫ ᱠᱚ ᱪᱤᱠᱟ ᱞᱮᱫᱟ, ᱪᱮᱫ ᱠᱚ ᱵᱟᱹᱲᱤᱡ ᱞᱮᱫᱟ, ᱚᱱᱟᱛᱮ ᱩᱱᱤᱭ ᱞᱟᱜᱟ ᱠᱮᱫ ᱠᱚ ᱟᱨ ᱩᱱᱠᱩ ᱢᱟᱱᱣᱟ ᱚᱱᱮ ᱠᱚ ᱫᱟᱹᱲ ᱦᱤᱨᱤᱡ ᱯᱟᱹᱥᱤᱨᱮᱱ ᱛᱮ ᱵᱟᱹᱲᱤᱡ ᱰᱟᱦᱟᱨ ᱠᱚ ᱟᱯᱱᱟᱨ ᱠᱮᱫ᱾ ᱛᱚᱵᱮ ᱢᱟ ᱩᱱᱤ ᱢᱟᱱᱫᱷᱚ ᱥᱤᱝ ᱵᱟᱨᱮ ᱛᱮᱜᱮ ᱢᱟ ᱢᱤᱫ ᱵᱟᱨ ᱠᱟᱛᱷᱟ ᱞᱟᱹᱭ ᱛᱟᱵᱚᱱ ᱢᱮ, ᱠᱷᱟᱴᱚ ᱢᱟᱪᱷᱟᱛᱮ ᱛᱷᱚᱲᱟ ᱞᱟᱹᱭ ᱛᱟᱵᱚᱱ ᱢᱮ, ᱪᱮᱫᱟᱜ ᱮᱱᱛᱮ ᱥᱚᱢᱚᱭ ᱦᱚᱸ ᱟᱹᱰᱤ ᱠᱚᱢ ᱜᱮᱭᱟ᱾ ᱚᱱᱟ ᱤᱭᱟᱹᱛᱮ ᱡᱮᱢᱚᱱ ᱠᱷᱟᱴᱚ ᱠᱷᱟᱴᱚ ᱢᱟᱪᱷᱟ ᱛᱮᱜᱮ ᱞᱟᱹᱭ ᱢᱮ, ᱡᱮᱢᱚᱱ ᱦᱚᱲ ᱦᱚᱸ ᱠᱚ ᱵᱩᱡᱷᱟᱹᱣ ᱫᱟᱲᱮᱭᱟᱜ ᱟᱨ ᱟᱢᱟᱜ ᱠᱟᱛᱷᱟ ᱦᱚᱸ ᱯᱩᱨᱟᱹᱣ᱾ ᱢᱟ ᱛᱚᱵᱮ ᱜᱩᱨᱩ ᱵᱟᱵᱟ, ᱢᱟ ᱞᱟᱹᱭ ᱛᱟᱵᱚᱱ ᱢᱮ᱾ ᱟᱪᱪᱷᱟ, ᱴᱷᱤᱠ ᱜᱮᱭᱟ, ᱠᱟᱛᱷᱟ ᱫᱚᱧ ᱞᱟᱹᱭᱮᱫ ᱛᱟᱵᱚᱱᱟ ᱡᱮ ᱱᱚᱣᱟ ᱢᱟ ᱟᱵᱚ ᱡᱚᱛᱚ ᱦᱚᱲ ᱞᱮᱠᱟᱜᱮ ᱯᱟᱥᱮᱡ ᱵᱚᱱ ᱵᱟᱰᱟᱭ ᱜᱮᱭᱟ ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚᱡᱽ ᱠᱟᱱᱟ ᱵᱚᱱ᱾ ᱱᱚᱣᱟ ᱢᱟ ᱡᱚᱛᱚ ᱦᱚᱲ ᱵᱚᱱ ᱵᱟᱰᱟᱭ ᱜᱮᱭᱟ ᱦᱟᱲᱟᱜ ᱱᱩᱦᱩᱫ᱾ ᱢᱮᱱᱠᱷᱟᱡ ᱛᱤᱨᱮ ᱟᱵᱚ ᱫᱚ ᱥᱟᱥᱟᱝ ᱵᱮᱰᱟ ᱨᱮᱠᱤᱱ ᱡᱟᱹᱛᱤ ᱯᱟᱹᱛᱤ ᱠᱮᱫ ᱵᱚᱱᱟ, ᱚᱸᱰᱮ ᱜᱮ ᱟᱵᱚ ᱫᱚ ᱥᱟᱥᱟᱝ ᱰᱚᱨᱟ ᱵᱚ ᱧᱟᱢ ᱠᱮᱫᱟ, ᱚᱸᱰᱮ ᱜᱮ ᱥᱟᱹᱨᱤ ᱯᱚᱭᱛᱟ ᱥᱟᱥᱟᱝ ᱵᱚ ᱧᱟᱢ ᱠᱮᱫᱟ᱾ ᱟᱨ ᱚᱸᱰᱮ ᱠᱷᱚᱡ ᱛᱟᱦᱮᱸ ᱛᱟᱦᱮᱸ ᱛᱮ ᱚᱸᱰᱮ ᱦᱚᱸ ᱛᱟᱭᱚᱢ ᱛᱮᱫᱚ ᱪᱮᱫ ᱠᱚᱪᱚ ᱟᱵᱚ ᱛᱟᱞᱟᱨᱮ ᱥᱩᱠ ᱵᱟᱝ, ᱥᱟᱱᱛᱤ ᱵᱟᱝ, ᱚᱱᱠᱟ ᱞᱮᱠᱟᱛᱮ ᱥᱟᱥᱟᱝ ᱵᱮᱰᱟ ᱠᱷᱚᱡ ᱫᱚ ᱡᱮ ᱵᱚᱱ ᱩᱪᱟᱹᱲ ᱮᱱᱟ᱾ ᱩᱪᱟᱹᱲ ᱮᱱᱟ ᱵᱚᱱ ᱟᱭᱢᱟ ᱡᱮᱞᱮᱧ ᱦᱚᱨ, ᱚᱱᱟ ᱫᱚ ᱠᱤᱥᱟᱹ ᱠᱟᱹᱦᱱᱤ ᱨᱮ ᱢᱮᱱᱟᱜ ᱜᱮᱭᱟ᱾ ᱟᱫᱚ ᱱᱩᱭ ᱵᱟᱵᱟ ᱚᱠᱟᱭ ᱠᱩᱞᱤ ᱟᱠᱟᱫ, ᱚᱱᱟ ᱨᱮᱭᱟᱜ ᱥᱟᱣᱟᱞ ᱤᱧ ᱠᱷᱟᱴᱚ ᱛᱮᱧ ᱞᱟᱹᱭ ᱛᱟᱵᱚᱱᱟ᱾ ᱢᱮᱱᱠᱷᱟᱱ ᱚᱸᱰᱮ ᱵᱚ ᱡᱟᱹᱛᱤ ᱯᱟᱹᱛᱤᱭᱮᱱᱟ, ᱚᱸᱰᱮ ᱜᱮ ᱟᱵᱚ ᱫᱚ ᱡᱟᱹᱛᱤ ᱯᱟᱹᱛᱤ ᱦᱩᱭ ᱟᱠᱟᱱ ᱛᱟᱵᱚᱱᱟ ᱥᱟᱥᱟᱝ ᱵᱮᱰᱟ ᱨᱮ᱾ ᱟᱨ ᱚᱸᱰᱮ ᱠᱷᱚᱡ ᱦᱮᱡ ᱤᱫᱤ, ᱦᱮᱡ ᱤᱫᱤ ᱛᱮ ᱞᱟᱹᱴᱩ ᱞᱟᱹᱴᱩ ᱵᱤᱨ ᱛᱟᱞᱟᱛᱮ, ᱵᱩᱨᱩ ᱛᱟᱞᱟᱛᱮ, ᱥᱤᱧ ᱵᱤᱨ, ᱢᱟᱱ ᱵᱤᱨ, ᱟᱭᱨᱤ ᱫᱤᱥᱚᱢ, ᱠᱟᱭᱱᱫᱤ ᱫᱤᱥᱚᱢ ᱟᱵᱚ ᱵᱚ ᱯᱟᱨᱚᱢ ᱦᱮᱡ ᱮᱱᱟ᱾ ᱮᱠᱟᱞᱛᱮ ᱪᱟᱭ ᱫᱤᱥᱚᱢ ᱵᱚ ᱦᱮᱡ ᱮᱱᱟ᱾ ᱪᱟᱭ ᱫᱤᱥᱚᱢ ᱨᱮ ᱦᱮᱡ ᱠᱟᱛᱮ ᱪᱟᱭ ᱫᱤᱥᱚᱢ ᱨᱮ ᱵᱚᱞᱚᱜ ᱞᱟᱹᱜᱤᱫ ᱫᱚ ᱵᱟᱨᱭᱟ ᱦᱚᱨ ᱛᱟᱦᱮᱸ ᱠᱟᱱᱟ, ᱢᱤᱫᱴᱮᱡ ᱫᱚ ᱪᱟᱢᱯᱟ ᱛᱮ ᱵᱚᱞᱚᱭᱮᱱᱟ ᱟᱨ ᱢᱤᱫᱴᱮᱡ ᱫᱚ ᱪᱟᱭ ᱫᱤᱥᱚᱢ ᱨᱮᱜᱮ ᱚᱸᱰᱮ ᱵᱚᱞᱚᱭᱮᱱᱟ᱾ ᱪᱟᱢᱯᱟ ᱨᱮ ᱟᱵᱚ ᱦᱮᱡ ᱠᱟᱛᱮ ᱚᱱᱟ ᱜᱮᱠᱚ ᱢᱮᱛᱟᱜ ᱠᱟᱱᱟ ᱪᱟᱭ ᱪᱟᱢᱯᱟ ᱫᱤᱥᱚᱢ ᱫᱚ᱾ ᱢᱮᱱᱠᱷᱟᱡ ᱟᱵᱚ ᱦᱟᱲᱟᱢ ᱠᱚᱣᱟᱜ ᱞᱟᱹᱭ ᱞᱮᱠᱟᱛᱮ ᱵᱟᱝᱢᱟ ᱠᱟᱛᱷᱟᱭ ᱟᱵᱚᱣᱟᱜ ᱫᱚ ᱞᱟᱦᱟ ᱪᱟᱢᱯᱟ ᱫᱚ ᱛᱟᱦᱮᱸ ᱠᱟᱱ ᱛᱟᱵᱚᱱᱟ᱾ ᱟᱵᱚᱣᱟᱜ ᱫᱚ ᱟᱹᱰᱤ ᱡᱷᱟᱹᱞ ᱨᱮᱜᱮ ᱟᱯᱷᱜᱟᱱᱤᱥᱛᱟᱱ ᱨᱮ ᱠᱟᱛᱷᱟᱭ ᱞᱟᱦᱟ ᱪᱟᱢᱯᱟ ᱫᱚ ᱟᱵᱚᱣᱟᱜ ᱫᱚ ᱛᱟᱦᱮᱸ ᱠᱟᱱᱟ᱾ ᱟᱯᱷᱜᱟᱱᱤᱥᱛᱟᱱ ᱫᱤᱥᱚᱢ ᱨᱮ ᱛᱟᱦᱮᱸ ᱠᱟᱱᱟ᱾ ᱟᱪᱪᱷᱟ, ᱜᱩᱨᱩ ᱵᱟᱵᱟ, ᱱᱚᱰᱮ ᱱᱟᱥᱮᱱᱟᱜ ᱤᱧ ᱠᱮᱪᱮᱫ ᱧᱚᱜ ᱮᱫ ᱢᱮᱭᱟ᱾ ᱱᱤᱛ ᱚᱠᱟᱢ ᱞᱟᱹᱭᱮᱫ ᱠᱟᱱ, ᱚᱠᱟ ᱫᱚ ᱞᱟᱦᱟᱣᱟᱜ ᱪᱟᱢᱯᱟ ᱟᱯᱷᱜᱟᱱᱤᱥᱛᱟᱱ ᱨᱮ ᱛᱟᱦᱮᱸ ᱠᱟᱱᱟ, ᱛᱚᱵᱮ ᱚᱱᱟ ᱦᱤᱥᱟᱹᱵ ᱛᱮ ᱵᱟᱰᱟᱭᱚᱜ ᱠᱟᱱᱟ ᱡᱮ ᱪᱟᱢᱯᱟ ᱫᱚ ᱟᱨᱦᱚᱸ ᱢᱮᱱᱟᱜᱼᱟ᱾ ᱟᱨᱦᱚᱸ ᱢᱮᱱᱟᱜᱼᱟ᱾ ᱚᱱᱟ ᱫᱚ ᱱᱤᱛᱚᱜ ᱫᱚ ᱯᱟᱧᱡᱟᱵᱽ ᱨᱮ ᱪᱟᱢᱯᱟ ᱢᱮᱱᱟᱜ, ᱚᱱᱟᱜᱮ ᱰᱷᱮᱨ ᱦᱚᱲ ᱫᱚᱠᱚ ᱵᱟᱰᱟᱭᱟ᱾ ᱰᱷᱮᱨ ᱠᱟᱭᱛᱮ ᱦᱚᱲ ᱠᱚ ᱵᱟᱰᱟᱭᱟ, ᱚᱠᱟ ᱫᱚ ᱯᱟᱧᱡᱟᱵᱽ ᱨᱮ ᱪᱟᱢᱯᱟ ᱢᱮᱱᱟᱜᱼᱟ, ᱚᱱᱟ ᱜᱮᱠᱚ ᱵᱟᱰᱟᱭᱟ ᱵᱚᱞᱮ ᱪᱟᱢᱯᱟ ᱫᱚ᱾ ᱟᱫᱚ ᱚᱸᱰᱮ ᱫᱚ ᱢᱟᱫᱷᱚ ᱥᱤᱝ ᱵᱚᱛᱚᱨ ᱛᱮᱫᱚ ᱱᱚᱣᱟ ᱤᱭᱟᱹᱛᱮ ᱟᱵᱚ ᱫᱚᱵᱚ ᱫᱟᱹᱲ ᱞᱮᱫᱟ᱾ ᱟᱪᱪᱷᱟ ᱜᱩᱨᱩ ᱵᱟᱵᱟ, ᱱᱟᱥᱮᱱᱟᱜ ᱱᱚᱰᱮᱧ ᱠᱩᱞᱤ ᱧᱚᱜ ᱢᱮᱭᱟ ᱟᱨᱦᱚᱸ᱾ ᱟᱪᱪᱷᱟ, ᱢᱤᱫᱴᱮᱡ ᱪᱟᱢᱯᱟ ᱟᱯᱷᱜᱟᱱᱤᱥᱛᱟᱱ ᱨᱮ ᱛᱟᱦᱮᱸ ᱠᱟᱱᱟ ᱟᱨ ᱢᱤᱫᱴᱮᱡ ᱪᱟᱢᱯᱟ ᱫᱚ ᱯᱟᱧᱡᱟᱵᱽ ᱨᱮ᱾ ᱯᱟᱧᱡᱟᱵᱽ ᱨᱮ᱾ ᱟᱫᱚ ᱢᱟᱫᱷᱚ ᱥᱤᱝ ᱵᱚᱛᱚᱨ ᱛᱮ ᱚᱠᱟ ᱢᱟᱱᱣᱟ ᱠᱚ ᱫᱟᱹᱲ ᱞᱮᱫ, ᱚᱱᱟ ᱫᱚ ᱚᱠᱟᱴᱟᱜ ᱪᱟᱢᱯᱟ ᱠᱷᱚᱡ ᱠᱚ ᱫᱟᱹᱲ ᱞᱮᱫᱟ? ᱚᱱᱟ ᱫᱚ ᱦᱟᱸᱰᱮ ᱟᱯᱷᱜᱟᱱᱤᱥᱛᱟᱱ ᱪᱟᱢᱯᱟ ᱠᱷᱚᱡ ᱠᱚ ᱫᱟᱹᱲ ᱞᱮᱫᱟ᱾ ᱦᱟᱱᱮ ᱢᱟᱲᱟᱝᱟᱜ ᱪᱟᱢᱯᱟ? ᱢᱟᱲᱟᱝᱟᱜ ᱪᱟᱢᱯᱟ ᱠᱷᱚᱡ ᱜᱮ᱾ ᱦᱮᱸ᱾ ᱚᱸᱰᱮ ᱠᱷᱚᱡ ᱠᱚ ᱦᱮᱡ ᱤᱫᱤᱭᱮᱱᱟ, ᱛᱚᱵᱮ ᱟᱨᱦᱚᱸ ᱦᱮᱡ ᱦᱮᱡ ᱛᱮ ᱢᱤᱫᱴᱮᱡ ᱪᱟᱢᱯᱟ ᱫᱚ, ᱚᱱᱮ ᱫᱚᱥᱟᱨ ᱪᱟᱢᱯᱟ ᱫᱚ ᱯᱟᱧᱡᱟᱵᱽ ᱨᱟᱡᱽ ᱨᱮᱠᱚ ᱵᱮᱱᱟᱣ ᱠᱮᱫᱟ᱾ ᱚᱸᱰᱮ ᱦᱚᱸ ᱩᱱᱠᱩᱣᱟᱜ ᱥᱩᱠ ᱥᱟᱱᱛᱤ ᱵᱟᱝᱛᱮ ᱦᱤᱡᱩᱜ ᱨᱮᱜᱮ ᱠᱚ ᱛᱟᱦᱮᱸᱭᱮᱱᱟ᱾ ᱛᱚᱵᱮ ᱱᱩᱠᱩ ᱢᱟᱠᱚ ᱵᱤᱰᱨᱟᱹᱣ ᱢᱟᱱᱣᱟ ᱠᱟᱱᱟ᱾ ᱟᱫᱚ ᱦᱟᱸᱰᱮᱱᱟᱜ ᱠᱟᱹᱦᱱᱤ, ᱪᱟᱢᱯᱟ ᱨᱮᱭᱟᱜ ᱠᱟᱹᱦᱱᱤ ᱞᱟᱝ ᱜᱟᱞᱢᱟᱨᱟᱣᱮᱫ ᱠᱟᱱᱟ᱾ ᱢᱟᱫᱷᱚ ᱥᱤᱝ ᱫᱚ ᱛᱟᱦᱮᱸ ᱠᱟᱱᱟᱭ, ᱩᱱᱤ ᱫᱚ ᱢᱤᱫᱴᱮᱡ ᱵᱮᱼᱵᱟᱵᱟ ᱨᱮᱱ ᱵᱤᱫᱷᱣᱟᱹ ᱜᱤᱫᱽᱨᱟᱹᱭ ᱛᱟᱦᱮᱸ ᱠᱟᱱᱟ᱾ ᱩᱱᱠᱩ ᱞᱟᱦᱟ ᱚᱠᱟ ᱴᱩᱠᱩᱡ ᱦᱟᱺᱰᱤ ᱠᱷᱚᱡ ᱥᱟᱛ ᱠᱩᱲᱤ ᱥᱟᱛ ᱠᱚᱲᱟ ᱠᱚ ᱦᱩᱭ ᱞᱮᱱ, ᱩᱱᱠᱩ ᱫᱚ ᱥᱮᱸᱜᱮᱞ ᱫᱟᱜ ᱛᱮ ᱴᱷᱟᱹᱠᱩᱨ ᱡᱤ ᱪᱟᱵᱟ ᱠᱮᱫ ᱠᱚᱣᱟ᱾ ᱤᱱᱟᱹ ᱠᱟᱛᱮ ᱫᱚ ᱦᱟᱥᱟ ᱨᱮᱱ ᱢᱩᱨᱛᱤ ᱵᱮᱱᱟᱣ ᱠᱟᱛᱮ ᱡᱤᱣ ᱫᱟᱱ ᱠᱮᱫ ᱠᱚᱣᱟ᱾ ᱩᱱᱠᱩ ᱠᱷᱚᱡ ᱥᱟᱛ ᱠᱚᱲᱟ ᱟᱨ ᱟᱴ ᱠᱩᱲᱤ ᱵᱮᱱᱟᱣ ᱞᱮᱫ ᱠᱚᱣᱟ᱾ ᱡᱚᱛᱚ ᱠᱷᱚᱡ ᱰᱮᱰᱤ ᱠᱩᱲᱤ, ᱩᱱᱤ ᱨᱮᱱ ᱡᱩᱨᱤ ᱫᱚ ᱵᱟᱠᱚ ᱦᱩᱭ ᱞᱮᱱᱟ᱾ ᱚᱱᱠᱟ ᱚᱱᱠᱟ ᱛᱮᱜᱮ ᱦᱮᱡ ᱠᱟᱛᱮ ᱩᱱᱤ ᱫᱚ ᱨᱚᱦᱚᱲ ᱚᱛ ᱨᱮ ᱩᱱᱤ ᱜᱮᱭ ᱞᱮᱸᱡᱮᱫ ᱞᱮᱱᱟ᱾ ᱩᱱᱤ ᱨᱮᱱ ᱵᱟᱵᱟ ᱵᱟᱠᱚ ᱥᱟᱹᱵᱩᱫ ᱞᱮᱱᱟ, ᱩᱱᱤ ᱜᱮ ᱵᱤᱫᱷᱩᱣᱟᱹ ᱜᱤᱫᱽᱨᱟᱹ ᱫᱚᱠᱚ ᱢᱮᱛᱟᱭ ᱠᱟᱱᱟ᱾ ᱩᱱᱤ ᱫᱚ ᱠᱤᱥᱠᱩ ᱨᱟᱡᱟᱜ ᱨᱟᱡᱽ ᱪᱟᱞᱟᱜ ᱠᱟᱱ ᱛᱟᱦᱮᱸᱜᱼᱟ᱾ ᱟᱹᱰᱤ ᱫᱟᱭᱟ, ᱟᱹᱰᱤ ᱢᱟᱭᱟ ᱛᱮ ᱩᱱᱤ ᱫᱚ ᱡᱷᱟᱨᱱᱟ ᱟᱲᱮ ᱵᱤᱨ ᱠᱷᱚᱡ ᱠᱤᱥᱠᱩ ᱨᱟᱡᱽ ᱨᱮᱱ ᱠᱩᱲᱤ ᱩᱢᱩᱜ ᱰᱟᱹᱵᱽᱨᱟᱹᱜ ᱥᱚᱢᱚᱭ ᱨᱮ ᱟᱹᱜᱩ ᱠᱮᱫᱮᱭᱟ ᱠᱚ᱾ ᱠᱤᱥᱠᱩ ᱨᱟᱡᱟᱜ ᱚᱲᱟᱜ ᱫᱩᱣᱟᱹᱨ ᱫᱟᱝᱜᱟᱞ ᱛᱮᱠᱚ ᱟᱹᱜᱩ ᱠᱮᱫᱮᱭᱟ᱾ ᱩᱱᱤ ᱜᱮ ᱦᱟᱨᱟ ᱠᱮᱫᱮᱭᱟ᱾ ᱦᱟᱨᱟ ᱠᱟᱛᱮ ᱟᱹᱰᱤ ᱢᱚᱡᱽ, ᱟᱹᱰᱤ ᱢᱚᱡᱽ, ᱮᱠᱫᱚᱢ ᱡᱚᱛᱚ ᱠᱷᱚᱡ ᱢᱚᱡᱽ ᱥᱮ ᱢᱚᱡᱽ ᱮ ᱠᱚᱲᱟ ᱧᱟᱢᱮᱱᱟ, ᱩᱱᱤ ᱫᱚ ᱮᱠᱟᱞᱛᱮ ᱦᱟᱨᱟᱜ ᱡᱚᱠᱷᱮᱡ ᱨᱮᱜᱮ ᱟᱹᱰᱤ ᱢᱚᱡᱽ ᱮ ᱧᱮᱞᱚᱜ ᱠᱟᱱᱟ ᱟᱨ ᱮᱠᱫᱚᱢ ᱨᱟᱛ ᱞᱮᱠᱟ ᱧᱮᱞᱚᱜ ᱠᱟᱱ ᱛᱟᱭᱟ, ᱥᱤᱧ ᱪᱟᱸᱫᱚ ᱨᱟᱛ ᱞᱮᱠᱟᱭ ᱧᱮᱞᱚᱜ ᱠᱟᱱᱟ᱾ ᱚᱱᱟᱛᱮ ᱠᱤᱥᱠᱩ ᱨᱟᱡᱽ ᱜᱮ ᱩᱱᱤᱭᱟᱜ ᱧᱩᱛᱩᱢ ᱫᱚᱭ ᱫᱚᱦᱚ ᱞᱮᱫ ᱛᱟᱭᱟ ᱢᱟᱫᱷᱚ, ᱟᱨ ᱯᱟᱹᱨᱤᱥ ᱫᱚᱭ ᱫᱚᱦᱚ ᱞᱮᱫ ᱛᱟᱭᱟ ᱥᱤᱧ ᱪᱟᱸᱫᱚ ᱨᱟᱛ ᱞᱮᱠᱟ ᱡᱷᱟᱞᱠᱟᱣ ᱞᱮᱠᱟᱭ ᱧᱮᱞᱚᱜ ᱠᱟᱱ ᱛᱮ ᱩᱱᱤ ᱫᱚ ᱥᱤᱧ ᱫᱚᱭ ᱧᱩᱛᱩᱢ ᱫᱚᱭ ᱢᱤᱞᱟᱹᱣ ᱞᱮᱫ ᱛᱟᱭᱟ ᱯᱟᱹᱨᱤᱥ ᱨᱩᱯ ᱨᱮ, ᱢᱮᱱᱠᱷᱟᱱ ᱢᱟᱱᱣᱟᱣᱟᱜ ᱯᱟᱹᱨᱤᱥ ᱨᱮᱫᱚ ᱵᱟᱭ ᱢᱤᱞᱟᱹᱣ ᱞᱮᱱᱟ᱾ ᱟᱪᱪᱷᱟ, ᱱᱚᱰᱮ ᱱᱟᱥᱮᱱᱟᱜ ᱦᱚᱲ ᱠᱚ ᱵᱩᱡᱷᱟᱹᱣ ᱧᱚᱜᱟ, ᱵᱚᱞᱮ ᱚᱠᱟ ᱩᱱᱤ ᱚᱠᱚᱭ ᱫᱚ ᱮᱭᱟᱭ ᱠᱩᱲᱤ ᱠᱚ ᱛᱟᱦᱮᱸ ᱠᱟᱱ᱾ ᱦᱮᱸ᱾ ᱟᱫᱚ ᱩᱱᱤ ᱜᱮ ᱰᱮᱫ ᱩᱛᱟᱹᱨᱤᱡ ᱨᱮᱱ ᱠᱟᱱᱟᱭ ᱱᱩᱭ ᱢᱟᱫᱷᱚ ᱥᱤᱝ ᱫᱚ, ᱥᱮ ᱚᱠᱟ ᱞᱮᱠᱟᱢ ᱞᱟᱹᱭ ᱠᱮᱭᱟ? ᱮᱭᱟᱭ ᱜᱚᱴᱮᱡ ᱫᱚ ᱵᱟᱝ, ᱤᱨᱟᱹᱞ ᱜᱚᱴᱮᱡ᱾ ᱤᱨᱟᱹᱞ ᱜᱚᱴᱮᱡ ᱠᱚ ᱛᱟᱦᱮᱸ ᱠᱟᱱᱟ᱾ ᱦᱮᱸ, ᱛᱟᱦᱮᱸ ᱠᱟᱱᱟ᱾ ᱟᱫᱚ ᱮᱭᱟᱭ ᱜᱚᱴᱮᱡ ᱠᱷᱚᱡ ᱞᱟᱛᱟᱨᱤᱡ ᱤᱨᱟᱹᱞ ᱨᱤᱱᱤᱡ ᱢᱩᱪᱟᱹᱫ ᱩᱛᱟᱹᱨ ᱨᱮᱱ, ᱩᱱᱤ ᱠᱷᱚᱡ ᱜᱮ ᱱᱩᱭ ᱢᱟᱫᱷᱚ ᱥᱤᱝ ᱫᱚᱭ ᱦᱩᱭ ᱞᱮᱱᱟ᱾ ᱦᱩᱭ ᱟᱠᱟᱱᱟ᱾ ᱱᱩᱭ ᱜᱮ ᱢᱟᱱᱮ ᱨᱮᱰᱟ ᱦᱟᱥᱟ ᱨᱮᱭ ᱞᱮᱸᱡᱮᱫ ᱞᱮᱱᱟ᱾ ᱞᱮᱸᱡᱮᱫ ᱞᱮᱱᱟ᱾ ᱩᱱᱤ ᱠᱷᱚᱱ ᱜᱮ ᱦᱩᱭᱱᱟ, ᱚᱠᱚᱭ ᱦᱚᱸ ᱟᱯᱟᱛ ᱵᱟᱠᱚ ᱛᱤᱸᱜᱩ ᱞᱮᱱᱟ᱾ ᱩᱱᱤᱭᱟᱜ ᱩᱢ ᱟᱹᱢᱤᱱ ᱜᱮ ᱵᱟᱝ ᱦᱩᱭ ᱞᱮᱱᱟ, ᱱᱟᱨᱛᱟ ᱪᱷᱟᱹᱴᱭᱟᱹᱨ ᱜᱮ ᱵᱟᱝ ᱦᱩᱭ ᱞᱮᱱᱟ᱾ ᱢᱟᱫᱷᱚ ᱥᱤᱝ ᱫᱚ ᱨᱟᱡᱟ ᱠᱟᱱᱟᱭ, ᱦᱟᱨᱟ ᱤᱫᱤᱭᱟᱭ, ᱦᱟᱨᱟ ᱤᱫᱤᱭᱟᱭ, ᱵᱟᱭ ᱵᱩᱡᱷᱟᱹᱣ ᱫᱟᱲᱮᱭᱟᱫᱟ ᱪᱮᱫ ᱦᱩᱭᱩᱜᱼᱟ ᱱᱟᱦᱟᱜ ᱟᱱᱛᱤᱢ ᱨᱮ᱾ ᱦᱟᱨᱟ ᱵᱩᱨᱩᱭᱮᱱ ᱠᱷᱟᱡ ᱮ, ᱛᱚᱵᱮ ᱚᱠᱚᱭ ᱨᱮᱱ ᱴᱷᱮᱡ ᱩᱱᱤ ᱫᱚᱭ ᱞᱮᱭᱟᱵᱼᱟ, ᱚᱠᱚᱭ ᱨᱮᱱ ᱴᱷᱮᱡ ᱮ ᱧᱮᱯᱮᱞᱚᱜᱼᱟ, ᱚᱠᱚᱭ ᱨᱮᱱ ᱴᱷᱮᱡ ᱞᱮᱭᱟᱵᱼᱟ, ᱩᱱᱠᱩ ᱠᱚᱨᱮᱱ ᱴᱷᱮᱡ ᱜᱮᱭ ᱞᱮᱭᱟᱵ ᱠᱟᱱᱟ᱾ ᱚᱱᱟ ᱪᱤᱨᱩᱱᱚᱜᱚᱨ ᱟᱛᱳ ᱨᱮᱱ ᱦᱚᱲ ᱠᱚ ᱢᱮᱱᱫᱟ ᱡᱮ, "ᱦᱮᱸᱫᱟ ᱦᱳ, ᱱᱩᱭ ᱫᱚ ᱠᱤᱥᱠᱩ ᱨᱟᱡᱽ ᱫᱚ ᱚᱠᱚᱭᱮ ᱫᱚᱦᱚ ᱦᱟᱨᱟ ᱠᱮᱫᱮᱭᱟ? ᱟᱨ ᱱᱩᱭ ᱫᱚ ᱱᱤᱛᱚᱜ ᱫᱚ ᱟᱵᱚ ᱠᱚᱨᱮ ᱢᱤᱥᱮᱨᱟ ᱦᱚᱯᱚᱱ ᱮᱨᱟ ᱴᱷᱮᱡ ᱜᱮ ᱞᱮᱭᱟᱵ ᱠᱟᱱᱟ ᱟᱨᱮ ᱞᱟᱵᱟᱡᱚᱜ ᱠᱟᱱᱟ" ᱢᱮᱱᱛᱮ᱾ ᱟᱨ ᱚᱱᱟ ᱨᱮᱦᱚᱸ ᱠᱤᱥᱠᱩ ᱨᱟᱡᱽ ᱠᱩᱞᱤ ᱞᱮᱫ ᱠᱚᱣᱟᱭ, "ᱢᱟ ᱢᱟᱫᱷᱚ ᱥᱤᱝ ᱵᱟᱠᱷᱨᱟ ᱚᱠᱚᱭ ᱵᱚᱞᱮ ᱦᱚᱯᱚᱱ ᱮᱨᱟ ᱢᱤᱥᱮᱨᱟ ᱢᱟᱵᱚᱱ ᱮᱢᱚᱜᱼᱟ" ᱢᱮᱱᱛᱮ᱾ ᱩᱱᱨᱮ ᱚᱱᱟ ᱟᱛᱳ ᱨᱮᱱ ᱦᱚᱲ ᱠᱚ ᱛᱟᱦᱮᱸ ᱠᱟᱱᱟ, ᱢᱟᱹᱨᱰᱤ ᱫᱚ ᱠᱤᱥᱟᱹᱬᱮ ᱛᱟᱦᱮᱸ ᱠᱟᱱᱟ, ᱟᱨ ᱥᱚᱨᱮᱱ ᱫᱚ ᱥᱤᱯᱟᱹᱦᱤ ᱛᱟᱦᱮᱸ ᱠᱟᱱᱟ, ᱟᱨ ᱦᱮᱢᱵᱨᱚᱢ ᱫᱚ ᱠᱩᱸᱣᱟᱨᱤ ᱫᱷᱚᱨᱚᱢᱮ ᱛᱟᱦᱮᱸ ᱠᱟᱱᱟ, ᱟᱨ ᱢᱩᱨᱢᱩ ᱫᱚ ᱴᱷᱟᱹᱠᱩᱨᱮ ᱛᱟᱦᱮᱸ ᱠᱟᱱᱟ᱾ ᱱᱚᱝᱠᱟ ᱱᱚᱝᱠᱟ ᱛᱮ ᱟᱠᱚᱣᱟᱜ ᱵᱷᱮᱫᱽᱵᱷᱟᱣ ᱪᱟᱞᱟᱣ ᱞᱟᱹᱜᱤᱫ ᱠᱚ ᱛᱟᱦᱮᱸ ᱠᱟᱱᱟ᱾ ᱢᱮᱱ ᱠᱮᱫᱟ ᱠᱚ, "ᱱᱩᱭ ᱫᱚ ᱡᱟᱹᱛᱤ ᱯᱟᱹᱛᱤ ᱦᱚᱸ ᱵᱟᱝ ᱛᱟᱭ ᱦᱳ, ᱢᱟᱫᱷᱚ ᱥᱤᱝ ᱫᱚ, ᱟᱨ ᱱᱩᱭᱟᱜ ᱩᱢ ᱟᱹᱢᱤᱱ ᱦᱚᱸ ᱵᱟᱝ ᱛᱟᱭ ᱦᱳ, ᱱᱩᱭᱟᱜ ᱫᱚ, ᱱᱩᱭ ᱫᱚ ᱤᱧ ᱫᱚ ᱵᱟᱹᱧ ᱮᱢᱟᱭᱟ ᱢᱤᱥᱮᱨᱟ, ᱤᱧ ᱫᱚ ᱵᱟᱹᱧ ᱮᱢᱟᱭᱟ ᱦᱚᱯᱚᱱ ᱮᱨᱟ᱾" ᱩᱱᱨᱮ ᱩᱱᱤ ᱵᱚᱛᱚᱨ ᱛᱮ ᱞᱩᱭᱩᱫ ᱪᱩᱯᱩᱫ ᱪᱟᱵᱟᱭᱮᱱᱟ ᱠᱚ᱾ ᱢᱟᱱᱫᱚ ᱥᱤᱧ ᱮ ᱢᱮᱱᱫᱟ, ᱥᱤᱸᱫᱩᱨᱮ ᱥᱟᱵ ᱠᱟᱜᱼᱟ ᱟᱨᱮ ᱢᱮᱱᱟ, ᱡᱟᱦᱟᱸᱭ ᱨᱮᱱ ᱦᱚᱯᱚᱱ ᱮᱨᱟᱜᱤᱧ ᱤᱛᱩᱫ ᱠᱚᱣᱟ᱾ ᱤᱱᱟᱹ ᱠᱚ ᱚᱠᱛᱮ ᱨᱮ ᱟᱵᱚᱨᱮᱱ ᱢᱟᱨᱰᱤ ᱦᱚᱲᱟᱜ ᱫᱚ ᱵᱩᱨᱩ ᱵᱮᱨᱮᱫ ᱯᱚᱨᱚᱵᱽ ᱛᱟᱦᱮᱸ ᱠᱟᱱ ᱛᱟᱠᱚᱣᱟ᱾ ᱵᱩᱨᱩ ᱵᱮᱨᱮᱫ ᱯᱚᱨᱚᱵᱽ ᱧᱮᱞ ᱢᱟᱱᱫᱚ ᱥᱤᱧ ᱮ ᱢᱮᱱ ᱠᱮᱫᱟ, ᱡᱚᱛᱚ ᱠᱤᱥᱠᱩ ᱨᱟᱡᱽ ᱨᱮᱱ ᱛᱤᱱᱟᱹᱜ ᱢᱮᱱᱟᱜ ᱠᱚᱣᱟ ᱩᱱᱤᱭᱟᱜ ᱨᱟᱡᱽ ᱨᱮ ᱡᱚᱛᱚ ᱠᱚ ᱡᱟᱨᱣᱟᱜᱼᱟ᱾ ᱤᱧ ᱚᱠᱚᱭᱤᱧ ᱧᱮᱞ ᱠᱩᱥᱤᱜᱼᱟ, ᱩᱱᱤᱜᱤᱧ ᱤᱛᱩᱫᱮᱭᱟ᱾ ᱟᱨ ᱤᱛᱩᱫ ᱞᱮᱠᱚ ᱠᱷᱟᱡ ᱮᱱᱟᱱᱟᱜ ᱦᱟᱲᱟᱢ ᱠᱚᱣᱟᱜ ᱞᱟᱹᱭ ᱞᱮᱠᱟ ᱛᱮᱫᱚ ᱪᱟᱸᱫᱚ ᱩᱢᱩᱞ ᱠᱷᱚᱡ ᱫᱚ ᱩᱱᱤ ᱫᱚᱭ ᱱᱟᱠᱷᱟᱭᱮᱱᱟ᱾ ᱩᱱᱤ ᱫᱚ ᱩᱱᱟᱹᱜ ᱢᱟᱨᱟᱝ ᱵᱟᱫᱱᱟᱢ ᱡᱤᱱᱤᱥ ᱛᱟᱦᱮᱸ ᱠᱟᱱ ᱛᱟᱵᱚᱱᱟ ᱤᱛᱩᱫ ᱫᱚ, ᱥᱤᱸᱫᱩᱨᱟᱭ ᱠᱷᱟᱡ ᱮ ᱵᱟᱫᱱᱟᱢ ᱮᱱᱟᱭ᱾ ᱛᱚᱵᱮ ᱚᱱᱮ ᱟᱫᱚ ᱟᱸᱡᱚᱢ ᱛᱟᱵᱚᱱ ᱯᱮ, ᱮᱱᱟᱱ ᱨᱮᱭᱟᱜ ᱠᱟᱛᱷᱟ ᱠᱟᱱᱟ᱾ ᱦᱟᱱᱛᱮ ᱠᱷᱚᱡ ᱦᱚᱸᱭ ᱧᱮᱞᱮᱫ ᱠᱚᱣᱟ ᱢᱟᱫᱷᱚ ᱥᱤᱧ, ᱱᱟᱛᱮ ᱠᱷᱚᱡ ᱦᱚᱸᱭ ᱧᱮᱞᱮᱫ ᱠᱚᱣᱟ ᱢᱟᱫᱷᱚ ᱥᱤᱧ, ᱦᱟᱱᱛᱮ ᱠᱷᱚᱡ ᱦᱚᱸᱭ ᱧᱮᱞᱮᱫ ᱠᱚᱣᱟ ᱢᱟᱫᱷᱚ ᱥᱤᱧ, ᱱᱟᱛᱮ ᱠᱷᱚᱡ ᱦᱚᱸᱭ ᱧᱮᱞᱮᱫ ᱠᱚᱣᱟ᱾ ᱚᱱᱠᱟ ᱚᱱᱠᱟᱛᱮ ᱩᱱ ᱡᱚᱠᱷᱮᱡ ᱜᱮ ᱩᱱᱠᱩ ᱫᱚ ᱫᱷᱩᱠᱩᱨ ᱫᱷᱩᱠᱩᱨ ᱡᱤᱣᱤ ᱚᱸᱰᱮ ᱠᱷᱚᱡ ᱦᱚᱸᱠᱚ ᱢᱚᱠᱚᱧ ᱮᱱᱟ᱾ ᱟᱨ ᱚᱱᱮ ᱟᱠᱚ ᱵᱚᱭᱦᱟ ᱟᱯᱟᱦᱚᱱ ᱵᱟᱵᱟ ᱠᱚ ᱟᱨ ᱥᱮ ᱟᱛᱳ ᱨᱮᱱ ᱠᱚ ᱜᱟᱞᱢᱟᱨᱟᱣ ᱠᱮᱫᱟ ᱡᱮ ᱵᱚᱞᱮ, ᱦᱮᱸᱫᱟ ᱦᱳ, ᱱᱤᱛᱚᱜ ᱫᱚ ᱱᱩᱭ ᱢᱟᱫᱷᱚ ᱥᱤᱧ ᱫᱚ ᱟᱵᱚᱨᱮᱱ ᱢᱤᱥᱨᱟ ᱦᱚᱯᱚᱱ ᱮᱨᱟ ᱫᱚᱭ ᱵᱟᱹᱲᱤᱡ ᱠᱚᱜᱮᱭᱟ᱾ ᱱᱚᱣᱟ ᱞᱟᱹᱜᱤᱫ ᱛᱮ ᱪᱮᱫ ᱵᱚᱱ ᱩᱯᱟᱹᱭᱟ? ᱱᱚᱣᱟ ᱞᱟᱹᱜᱤᱫ ᱛᱮᱫᱚ ᱡᱚ ᱫᱚ ᱩᱯᱟᱹᱭ ᱫᱚ ᱱᱤᱭᱟᱹ ᱜᱮ ᱢᱮᱱᱟᱜ ᱛᱟᱵᱚᱱᱟ, ᱟᱵᱚ ᱫᱚ ᱱᱚᱰᱮ ᱱᱚᱣᱟ ᱪᱟᱢᱯᱟ ᱜᱟᱲ ᱠᱷᱚᱡ ᱫᱚ ᱫᱟᱹᱫᱟᱹᱲ ᱦᱩᱭᱩᱜ ᱛᱟᱵᱚᱱᱟ᱾ ᱢᱤᱫ ᱫᱤᱱ ᱡᱟᱹᱯᱤᱫ ᱧᱤᱫᱟᱹ ᱨᱮ ᱟᱵᱚ ᱫᱚ 12 ᱡᱚᱲ ᱥᱟᱜᱟᱲ ᱵᱚ ᱡᱚᱲᱟᱣᱟ ᱟᱨ ᱢᱤᱫ ᱞᱤᱠ ᱛᱮᱵᱚᱱ ᱞᱟᱜᱟᱭᱟ ᱟᱨ ᱵᱚᱱ ᱫᱟᱹᱲ ᱚᱪᱚᱜᱚᱜᱼᱟ ᱱᱚᱰᱮ ᱠᱷᱚᱡ ᱫᱚ᱾ ᱟᱨ ᱵᱟᱠᱷᱟᱡ ᱫᱚ ᱥᱤᱸᱫᱩᱨ ᱠᱚᱛᱟ ᱵᱚᱱ ᱜᱮᱭᱟᱭ ᱟᱨᱮ ᱤᱛᱩᱫ ᱠᱚᱛᱟ ᱵᱚᱱ ᱜᱮᱭᱟ᱾ ᱢᱟᱫᱷᱚ ᱥᱤᱧ ᱡᱟᱹᱛ ᱯᱟᱹᱛ ᱵᱟᱝᱛᱮ ᱵᱤᱫᱷᱣᱟᱹ ᱜᱤᱫᱽᱨᱟᱹᱣᱟᱜ ᱠᱷᱟᱹᱛᱤᱨ ᱛᱮ ᱟᱵᱚ ᱫᱚ ᱜᱟᱲ ᱵᱚᱱ ᱧᱤᱨ ᱵᱟᱹᱜᱤᱭᱟᱫᱟ᱾ ᱫᱷᱚᱨᱚᱢ ᱫᱚ ᱢᱮᱱᱠᱷᱟᱱ ᱵᱚ ᱢᱮᱱ ᱠᱮᱫᱟ, ᱜᱟᱲ ᱫᱚ ᱡᱟᱦᱟᱸ ᱨᱮᱵᱚᱱ ᱜᱟᱲᱟ ᱟᱨ ᱫᱷᱚᱨᱚᱢ ᱱᱟᱥᱟᱵ ᱫᱚ ᱚᱠᱟ ᱨᱮᱵᱚᱱ ᱚᱣᱟᱨ ᱨᱩᱣᱟᱹᱲᱟ? ᱫᱷᱚᱨᱚᱢ ᱱᱟᱥᱟᱵ ᱫᱚ ᱚᱠᱟ ᱨᱮᱵᱚᱱ ᱚᱣᱟᱨ ᱨᱩᱣᱟᱹᱲᱟ? ᱢᱮᱱᱠᱷᱟᱡ ᱚᱱᱟ ᱠᱷᱟᱹᱛᱤᱨ ᱛᱮ ᱫᱷᱚᱨᱚᱢ ᱠᱚ ᱜᱷᱮᱸᱴ ᱠᱮᱫᱟ ᱟᱠᱚᱣᱟᱜ ᱡᱤᱣᱤ ᱢᱤᱨᱩ ᱨᱮ᱾ ᱟᱨ ᱢᱟᱞ ᱡᱟᱞ, ᱢᱤᱦᱩ ᱢᱮᱨᱚᱢ, ᱥᱤᱢ ᱥᱩᱠᱨᱤ ᱡᱚ ᱠᱚ ᱛᱟᱦᱮᱸ ᱠᱟᱱ ᱛᱟᱠᱚᱣᱟ, ᱩᱱᱠᱩ ᱦᱟᱹᱛᱤ ᱥᱟᱫᱚᱢ, ᱩᱱᱠᱩ ᱫᱚ ᱞᱟᱜᱟ ᱠᱮᱫ ᱠᱚᱣᱟ ᱠᱚ ᱛᱟᱞᱟ ᱧᱤᱫᱟᱹ ᱥᱚᱢᱚᱭ ᱨᱮ᱾ ᱟᱵᱚ ᱫᱚ ᱪᱟᱢᱯᱟ ᱠᱷᱚᱡ ᱵᱚᱱ ᱫᱟᱹᱲ ᱟᱠᱟᱫ ᱟᱨ ᱵᱚᱱ ᱵᱤᱰᱨᱟᱹᱣ ᱟᱠᱟᱫ ᱫᱚ ᱟᱵᱚ ᱫᱚ ᱦᱚᱯᱚᱱ ᱮᱨᱟ ᱢᱤᱥ ᱮᱨᱟᱭ ᱠᱚᱭᱮᱫ ᱵᱚᱱ ᱠᱷᱟᱹᱛᱤᱨ ᱛᱮ ᱵᱚᱱ ᱫᱟᱹᱲ ᱟᱠᱟᱫᱟ ᱵᱟᱵᱟ᱾ ᱠᱟᱛᱷᱟ ᱫᱚ ᱱᱚᱣᱟ ᱠᱟᱱ ᱛᱟᱵᱚᱱᱟ᱾ ᱦᱳᱭ, ᱛᱚᱵᱮ ᱫᱤᱥᱚᱢ ᱯᱮᱲᱟ ᱠᱚ, ᱱᱚᱜᱼᱚᱭ ᱯᱮ ᱟᱸᱡᱚᱢ ᱥᱟᱸᱜᱮ ᱠᱮᱫᱟ, ᱱᱩᱭ ᱚᱠᱟ ᱵᱟᱵᱟᱭ ᱞᱟᱹᱭ ᱠᱮᱫ, ᱚᱠᱟ ᱫᱚ ᱢᱟᱫᱷᱚ ᱥᱤᱧ ᱵᱚᱛᱚᱨ ᱛᱮ ᱫᱚ ᱚᱱᱟ ᱞᱟᱹᱜᱤᱫ ᱟᱵᱚᱨᱮᱱ ᱚᱠᱟ ᱦᱟᱯᱲᱟᱢ ᱠᱚᱠᱚ ᱛᱟᱦᱮᱸ ᱠᱟᱱ, ᱩᱱᱠᱩ ᱫᱚ ᱚᱱᱟ ᱠᱷᱟᱹᱛᱤᱨ ᱠᱚ ᱫᱟᱹᱲ ᱞᱮᱫᱟ, ᱚᱠᱟ ᱫᱚ ᱦᱚᱯᱚᱱ ᱮᱨᱟ ᱢᱤᱥᱨᱟ ᱵᱚᱱ ᱵᱟᱧᱪᱟᱣ ᱠᱚ ᱠᱷᱟᱹᱛᱤᱨ ᱩᱱᱠᱩ ᱩᱱᱤ ᱵᱮᱼᱤᱡᱽᱡᱚᱛ ᱠᱟᱱᱛᱮ, ᱵᱤᱫᱷᱣᱟᱹ ᱜᱤᱫᱽᱨᱟᱹ ᱤᱭᱟᱹᱛᱮ ᱩᱱᱤ ᱴᱷᱮᱡ ᱡᱟᱶᱟᱭ ᱠᱚᱲᱟᱭ ᱵᱟᱠᱚ ᱢᱮᱱ ᱞᱮᱫᱟ, ᱚᱱᱟᱛᱮ ᱟᱠᱚᱣᱟᱜ ᱫᱷᱚᱨᱚᱢ ᱵᱟᱹᱲᱤᱡᱚᱜ ᱞᱮᱠᱟ ᱠᱚ ᱟᱹᱭᱠᱟᱹᱣ ᱠᱮᱫᱟ᱾ ᱟᱨ ᱚᱱᱟ ᱤᱭᱟᱹᱛᱮ ᱜᱟᱲ ᱦᱚᱸ ᱜᱟᱲ ᱠᱚ ᱵᱟᱹᱜᱤ ᱦᱚᱴᱚ ᱟᱫᱟ ᱟᱨ ᱠᱚ ᱚᱸᱰᱮ ᱠᱷᱚᱱ ᱠᱚ ᱫᱟᱹᱲ ᱠᱮᱫᱟ᱾ ᱛᱚᱵᱮ ᱠᱷᱟᱱ ᱵᱟᱵᱟ, ᱟᱫᱚ ᱱᱤᱛᱚᱜ ᱡᱚᱵ ᱚᱱᱟ ᱠᱷᱟᱹᱛᱤᱨ ᱛᱮ ᱟᱵᱚᱣᱟᱜ ᱱᱚᱣᱟ ᱟᱵᱚᱨᱮᱱ ᱢᱤᱥᱨᱟ ᱩᱱᱤ ᱵᱤᱫᱷᱣᱟᱹ ᱜᱤᱫᱽᱨᱟᱹ ᱠᱟᱱᱛᱮ ᱟᱵᱚᱨᱮᱱ ᱦᱟᱯᱲᱟᱢ ᱩᱱᱤ ᱦᱚᱯᱚᱱ ᱮᱨᱟ ᱢᱤᱥᱨᱟ ᱵᱟᱠᱚ ᱮᱢ ᱫᱟᱲᱮᱭᱟᱫᱮᱭᱟ, ᱚᱱᱟᱛᱮ ᱟᱵᱚᱣᱟᱜ ᱫᱷᱚᱨᱚᱢ ᱵᱟᱹᱲᱤᱡᱚᱜ ᱠᱟᱱᱟ, ᱱᱚᱥᱴᱚᱜ ᱠᱟᱱᱟ᱾ ᱢᱮᱱᱠᱷᱟᱱ ᱱᱤᱛᱚᱜ ᱚᱸᱰᱮ ᱠᱷᱚᱱ ᱫᱟᱹᱲ ᱠᱟᱛᱮ ᱚᱠᱟ ᱦᱩᱨᱤᱭᱟᱹᱰᱚᱢ ᱦᱟᱛ ᱨᱮᱠᱚ ᱯᱟᱲᱟᱣᱮᱱ ᱟᱨ ᱱᱚᱰᱮ ᱚᱠᱟ ᱟᱵᱚᱣᱟᱜ ᱫᱷᱚᱨᱚᱢ ᱨᱮ ᱯᱩᱡᱟᱹ ᱯᱟᱴ ᱨᱮ ᱚᱱᱟᱭ ᱵᱚᱫᱚᱞ ᱠᱮᱫ, ᱚᱱᱟ ᱫᱟᱲᱮ ᱠᱚᱭ ᱵᱮᱣᱦᱟᱨ ᱦᱚᱪᱚ ᱠᱮᱫ ᱵᱚᱱ ᱟᱨ ᱱᱤᱛ ᱦᱚᱸ ᱚᱱᱟ ᱥᱟᱵ ᱫᱚᱦᱚ ᱨᱮᱜᱮ ᱢᱮᱱᱟᱜ ᱵᱚᱱ᱾ ᱟᱫᱚ ᱱᱚᱣᱟ ᱛᱤᱱᱟᱹᱜ ᱟᱸᱴ ᱱᱟᱯᱟᱭᱚᱜ ᱠᱟᱱᱟ ᱟᱨ ᱱᱚᱣᱟ ᱠᱚ ᱵᱟᱠᱷᱨᱟ ᱛᱮ ᱟᱵᱚᱨᱮᱱ ᱫᱤᱥᱚᱢ ᱦᱚᱲ ᱠᱚ ᱪᱮᱫ ᱥᱟᱸᱫᱮᱥᱮᱢ ᱮᱢᱟ ᱠᱚᱣᱟ? ᱱᱚᱣᱟ ᱜᱮ ᱥᱟᱸᱫᱮᱥ ᱫᱚ ᱮᱢᱟᱣᱟᱠᱚᱣᱟ, ᱡᱚᱛᱚ ᱦᱚᱲ ᱫᱤᱥᱚᱢ ᱵᱷᱟᱹᱨᱤ ᱨᱮᱱ ᱟᱵᱚ ᱟᱹᱰᱤ ᱩᱛᱟᱹᱨ ᱟᱹᱭᱩᱨ ᱮᱱᱟ ᱵᱚᱱ, ᱦᱟᱺᱰᱤ ᱯᱩᱡᱟᱹ, ᱯᱟᱹᱣᱨᱟᱹ ᱯᱩᱡᱟᱹ, ᱫᱟᱲᱮ ᱯᱩᱡᱟᱹ᱾ ᱥᱟᱢᱟᱜᱽᱨᱤ ᱥᱟᱢᱟᱱ ᱫᱚ ᱟᱹᱰᱤ ᱩᱛᱟᱹᱨ ᱱᱚᱣᱟ ᱨᱮᱵᱚᱱ ᱞᱚᱵᱽ ᱮᱱᱟ, ᱞᱟᱞᱚᱪ ᱮᱱᱟ᱾ ᱟᱫᱚ ᱫᱤᱥᱚᱢ ᱯᱮᱲᱟ ᱠᱚ, ᱟᱵᱚᱣᱟᱜ ᱠᱟᱛᱷᱟ ᱜᱮ ᱱᱚᱰᱮ ᱱᱟᱥᱮᱱᱟᱜ ᱟᱸᱡᱚᱢ ᱦᱚᱪᱚ ᱠᱟᱵᱚᱱᱟ ᱡᱮ ᱟᱵᱚᱣᱟᱜ ᱫᱚ 12 ᱢᱟᱹᱦᱱᱟᱹ ᱨᱮ 13ᱴᱤ ᱯᱚᱨᱚᱵᱽ ᱢᱮᱱᱟᱜ ᱛᱟᱵᱚᱱᱟ᱾ ᱡᱚᱛᱚ ᱠᱷᱚᱡ ᱫᱷᱚᱨᱚᱢᱟᱱᱟᱜ ᱯᱚᱨᱚᱵᱽ ᱫᱚ ᱪᱮᱫ ᱠᱟᱱ ᱛᱟᱵᱚᱱᱟ ᱢᱮᱱᱛᱮ, ᱡᱚᱛᱚ ᱠᱷᱚᱡ ᱫᱷᱚᱨᱚᱢᱟᱱᱟᱜ ᱯᱚᱨᱚᱵᱽ ᱫᱚ ᱠᱟᱨᱟᱢ ᱠᱟᱱ ᱛᱟᱵᱚᱱᱟ᱾ ᱠᱟᱨᱟᱢ ᱠᱟᱱ ᱛᱟᱵᱚᱱᱟ᱾ ᱱᱮᱸᱰᱮ ᱜᱮ ᱵᱚᱱ ᱧᱮᱞᱟ ᱟᱨ ᱵᱟᱨ ᱠᱟᱛᱷᱟ ᱜᱟᱱ ᱟᱨᱤᱧ ᱛᱷᱚᱲᱟᱧ ᱨᱟᱹᱲ ᱛᱟᱵᱚᱱᱟ᱾ ᱠᱟᱨᱟᱢ ᱮᱫᱟ ᱵᱚᱱ, ᱫᱷᱚᱨᱚᱢ ᱮᱫᱟ ᱵᱚᱱ ᱱᱚᱣᱟ ᱟᱛᱳ ᱨᱮ᱾ ᱟᱵᱚ ᱫᱤᱥᱚᱢ ᱫᱤᱥᱚᱢ ᱯᱮᱲᱟ ᱟᱵᱚᱣᱟᱜ ᱠᱟᱨᱟᱢ ᱫᱷᱚᱨᱚᱢ ᱥᱮᱣᱟᱭ ᱞᱟᱹᱜᱤᱫ ᱠᱚ ᱦᱤᱡᱩᱜ ᱠᱟᱱᱟ᱾ ᱟᱫᱚ ᱠᱚ ᱥᱮᱣᱟ ᱟᱛᱟᱵᱚᱱ ᱠᱟᱱᱟ, ᱱᱚᱝᱠᱟ ᱠᱚ ᱵᱟᱠᱷᱮᱬ ᱟᱛᱟᱵᱚᱱ ᱠᱟᱱᱟ᱾ ᱟᱸᱡᱚᱢ ᱛᱟᱵᱚᱱ ᱯᱮ᱾ ᱯᱤᱨᱮ ᱛᱟᱦᱟᱨᱤᱛᱟ ᱱᱟᱱᱟ ᱛᱨᱟᱱᱟ ᱛᱟᱦᱟᱨᱤᱛᱟ ᱱᱟᱱᱟ ᱦᱳ ᱛᱟᱦᱟᱨᱤᱛᱟ ᱱᱟᱱᱟ ᱛᱨᱟᱱᱟ ᱱᱟᱱᱟ ᱦᱳ ᱛᱟᱦᱟᱨᱤᱛᱟ ᱱᱟᱱᱟ ᱛᱨᱟᱱᱟ ᱛᱟᱦᱟᱨᱤᱛᱟ ᱱᱟᱱᱟ ᱦᱳ ᱛᱨᱟᱱᱟ᱾ ᱦᱤᱨᱮ ᱠᱤᱱᱟ ᱠᱤᱱᱟ ᱯᱩᱡᱟᱹᱭ ᱟᱠᱷᱲᱟ ᱯᱩᱡᱟᱹᱭ ᱞᱮ᱾ ᱠᱤᱱᱟ ᱠᱤᱱᱟ ᱯᱩᱡᱟᱹᱭ ᱢᱟᱦᱟᱛᱟᱱᱟᱭᱮ ᱜᱚᱨᱮ᱾ ᱠᱤᱱᱟ ᱠᱤᱱᱟ ᱯᱩᱡᱟᱹᱭ ᱟᱠᱷᱲᱟ ᱯᱩᱡᱟᱹᱭ ᱞᱮ᱾ ᱟᱫᱚ ᱱᱚᱣᱟ ᱫᱚ ᱨᱟᱹᱲᱟᱜ ᱠᱟᱱᱟ, ᱵᱟᱠᱷᱟᱡ ᱫᱚ ᱵᱟᱠᱷᱮᱬ ᱢᱚᱱᱛᱚᱨ ᱠᱟᱱᱟ᱾ ᱟᱫᱚ ᱵᱚᱞᱮ ᱚᱱᱟ ᱫᱚ ᱠᱩᱞᱤᱜ ᱠᱟᱱᱟ ᱵᱚᱱ, ᱠᱤᱱᱟᱹ ᱠᱤᱱᱟᱹ ᱯᱩᱡᱟᱹᱭ ᱟᱠᱷᱲᱟ ᱯᱩᱡᱟᱹᱭ᱾ ᱟᱫᱚ ᱠᱚ ᱢᱮᱱᱫᱟ, ᱦᱤᱨᱮ ᱵᱮᱞ ᱯᱟᱛᱟ, ᱛᱩᱨᱥᱤ ᱯᱟᱛᱟ, ᱡᱟᱨᱣᱟ ᱪᱟᱨᱟ, ᱠᱟᱧᱪᱟ ᱫᱩᱫᱷ ᱯᱩᱡᱟᱹᱭ ᱟᱠᱷᱲᱟ ᱛᱚ ᱯᱩᱡᱟᱹᱭ ᱢᱟᱦᱟᱛᱟᱱᱟᱭᱮ ᱜᱚᱨᱮ᱾ ᱵᱮᱞ ᱯᱟᱛᱟ, ᱛᱩᱨᱥᱤ ᱯᱟᱛᱟ, ᱡᱟᱨᱣᱟ ᱪᱟᱨᱟ, ᱠᱟᱧᱪᱟ ᱫᱩᱫᱷ ᱯᱩᱡᱟᱹᱭ ᱢᱟᱦᱟᱛᱷᱟᱱ᱾ ᱟᱫᱚ ᱵᱟᱵᱟ, ᱱᱚᱣᱟ ᱫᱚ ᱟᱵᱚᱣᱟᱜ ᱯᱩᱡᱟᱹ ᱵᱟᱠᱷᱮᱬ ᱠᱟᱱᱟ᱾ ᱟᱨ ᱮᱱᱛᱮᱫ ᱪᱮᱫᱟᱜ ᱛᱚᱵᱮ ᱡᱩᱫᱤ ᱮᱱᱟᱱ ᱨᱮᱭᱟᱜ ᱟᱹᱨᱤᱪᱟᱹᱞᱤ ᱟᱵᱚᱣᱟᱜ ᱫᱟᱲᱮ ᱯᱩᱡᱟᱹ ᱠᱟᱱ ᱠᱷᱟᱡ, ᱱᱚᱣᱟ ᱫᱚ ᱛᱚᱵᱮ ᱟᱹᱨᱤᱪᱟᱹᱞᱤ ᱮᱱᱟᱱ ᱥᱮᱫᱟᱭ ᱠᱟᱛᱷᱟ ᱫᱚ ᱵᱟᱝ ᱠᱟᱱ ᱛᱟᱵᱚᱱᱟ? ᱟᱵᱚ ᱵᱚᱱ ᱱᱚᱰᱮ ᱫᱚ ᱵᱮᱞ ᱯᱟᱛ, ᱟᱨᱣᱟ ᱪᱟᱨ, ᱠᱟᱸᱪᱟ ᱫᱩᱫᱷ ᱯᱩᱡᱟᱹᱭ ᱢᱟᱦᱟᱛᱷᱟᱱ, ᱟᱨ ᱱᱚᱰᱮ ᱫᱚ ᱫᱤᱱᱤ ᱢᱤᱫ ᱡᱩᱨᱤ ᱯᱟᱨᱣᱟ, ᱫᱤᱱᱤ ᱢᱤᱫᱴᱮᱡ ᱥᱤᱢ, ᱫᱤᱱᱤ ᱢᱤᱫᱴᱮᱡ ᱢᱮᱨᱚᱢ᱾ ᱟᱫᱚ ᱩᱱᱠᱩ ᱜᱮ ᱛᱚᱵᱮ ᱪᱮᱫᱟᱜ ᱱᱚᱣᱟ ᱨᱟᱹᱲ ᱥᱮᱞᱮᱫ ᱨᱮ ᱟᱵᱚᱨᱮᱱ ᱢᱚᱬᱮ ᱵᱩᱨᱩ ᱟᱹᱜᱤᱞ ᱦᱟᱯᱲᱟᱢ ᱫᱚ ᱱᱚᱣᱟ ᱠᱟᱛᱷᱟ ᱨᱮ ᱵᱟᱠᱚ ᱫᱚᱦᱚ ᱦᱚᱴᱚᱣᱟᱫ ᱵᱚᱱᱟ? ᱦᱤᱨᱮ ᱤᱠᱟ ᱡᱳᱲᱟ ᱠᱟᱵᱩᱛᱟᱨ ᱯᱩᱡᱟᱹᱭ ᱢᱟᱦᱟᱛᱷᱟᱱ᱾ ᱦᱮᱸ? ᱟᱨ ᱥᱮ ᱛᱚᱣᱟ ᱵᱚᱫᱚᱞ ᱨᱮ ᱪᱮᱫᱟᱜ ᱵᱟᱠᱚ ᱢᱮᱱ ᱞᱮᱫᱟ ᱡᱮ ᱵᱚᱞᱮ ᱦᱤᱨᱮ ᱯᱩᱞᱤ ᱯᱟᱹᱣᱨᱟᱹ ᱤᱠᱟ ᱵᱚᱛᱚᱞ ᱯᱩᱡᱟᱹᱭ ᱢᱟᱦᱟᱛᱷᱟᱱ? ᱱᱚᱣᱟ ᱫᱚ ᱵᱟᱵᱟ ᱵᱟᱝ ᱦᱮᱡ ᱤᱫᱤ ᱟᱠᱟᱱ ᱛᱟᱵᱚᱱᱟ᱾ ᱵᱟᱠᱷᱮᱬ ᱨᱮᱦᱚᱸ ᱱᱟᱥᱮᱭᱟᱜ ᱡᱤᱣᱤ ᱜᱩᱱᱟᱹᱱ ᱛᱟᱵᱚᱱ ᱯᱮ ᱫᱤᱥᱚᱢ ᱯᱮᱲᱟ ᱠᱚ, ᱟᱨ ᱪᱮᱫ ᱥᱟᱢᱟᱝᱚᱜ ᱠᱟᱱᱟ ᱟᱨ ᱪᱮᱫ ᱵᱟᱠᱷᱮᱬᱚᱜ ᱠᱟᱱᱟ᱾ ᱟᱨ ᱜᱚᱰ ᱴᱟᱺᱰᱤ ᱨᱮᱦᱚᱸ ᱟᱵᱚ ᱫᱤᱥᱚᱢ ᱯᱮᱲᱟ ᱡᱚᱛᱚ ᱦᱚᱲ ᱜᱚᱰ ᱨᱮᱵᱚᱱ ᱯᱩᱡᱟᱹᱭᱮᱫ ᱠᱟᱱᱟ᱾ ᱜᱚᱰ ᱨᱮᱦᱚᱸ ᱟᱵᱚᱣᱟᱜ ᱠᱟᱛᱷᱟ, ᱟᱵᱚᱣᱟᱜ ᱢᱚᱱᱛᱨᱚ, ᱟᱵᱚᱣᱟᱜ ᱵᱟᱠᱷᱮᱬ ᱱᱟᱥᱮᱭᱟᱜ ᱵᱚᱱ ᱟᱸᱡᱚᱢ ᱠᱟᱜᱼᱟ᱾ ᱟᱪᱪᱷᱟ, ᱱᱤᱭᱟᱹᱴᱟᱜ ᱡᱮ ᱪᱮᱫ ᱠᱟᱱᱟ ᱢᱮᱱᱛᱮ, ᱠᱷᱟᱴᱚ ᱠᱷᱟᱴᱚ ᱠᱟᱛᱷᱟ ᱛᱮᱜᱮᱧ ᱞᱟᱹᱭ ᱛᱟᱵᱚᱱᱟ, ᱜᱚᱴᱟ ᱫᱚ ᱵᱟᱹᱧ ᱞᱟᱹᱭ ᱛᱟᱵᱚᱱᱟ᱾ ᱱᱚᱣᱟ ᱫᱚ ᱡᱟᱜᱟᱣ ᱠᱟᱛᱷᱟ ᱠᱟᱱᱟ᱾ ᱡᱟᱜᱟᱣ ᱠᱟᱛᱷᱟ ᱠᱟᱱᱟ᱾ ᱡᱟᱜᱟᱣ ᱨᱮᱭᱟᱜ ᱢᱟᱱᱮ ᱫᱚ ᱡᱚᱛᱚ ᱦᱚᱲ ᱵᱟᱵᱚᱱ ᱵᱟᱰᱟᱭᱟ᱾ ᱢᱮᱱᱟᱵᱚᱱ, ᱡᱟᱜᱟᱣ ᱫᱚ ᱪᱮᱫ ᱠᱟᱱᱟ? ᱡᱟᱜᱟᱣ ᱫᱚ ᱟᱵᱚᱨᱮᱱ ᱫᱮᱵᱽᱢᱩᱱ, ᱩᱱᱠᱩ ᱵᱚᱱ ᱡᱟᱜᱟᱣᱮᱫ ᱠᱚᱣᱟ, ᱡᱟᱜᱟᱣᱮᱫ ᱠᱚᱣᱟ, ᱵᱮᱨᱮᱫ ᱮᱫ ᱠᱚᱣᱟ, ᱩᱱᱠᱩᱣᱟᱜ ᱡᱟᱜᱽᱨᱤᱛ ᱠᱟᱱᱟ ᱡᱟᱜᱟᱣ ᱫᱚ᱾ ᱟᱫᱚ ᱡᱟᱜᱟᱣ ᱥᱮᱨᱮᱧ ᱛᱮ ᱞᱟᱹᱭ ᱛᱟᱵᱚᱱᱟᱹᱧ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱨᱮ ᱨᱮ ᱦᱤ᱾ ᱠᱚᱱᱮ ᱜᱟᱹᱭᱟ ᱠᱤᱨᱤ ᱵᱟᱹᱵᱩ ᱜᱚᱵᱚᱨᱟ ᱨᱮ ᱜᱚᱵᱚᱨᱟ, ᱠᱚᱱᱮ ᱜᱟᱹᱭᱟ ᱠᱤᱨᱤ ᱵᱟᱹᱵᱩ ᱫᱩᱫᱟ ᱡᱚᱭᱚ ᱨᱮ, ᱠᱚᱱᱮ ᱜᱟᱹᱭᱟ ᱠᱤᱨᱤ ᱵᱟᱹᱵᱩ ᱫᱩᱫᱟ ᱡᱚ, ᱠᱟᱹᱨᱤ ᱜᱟᱹᱭᱟ ᱠᱤᱨᱤ ᱵᱟᱹᱵᱩ ᱜᱚᱵᱚᱨᱟ ᱨᱮ ᱜᱚᱵᱚᱨᱟ, ᱥᱟᱹᱣᱲᱤ ᱜᱟᱹᱭᱟ ᱠᱤᱨᱤ ᱵᱟᱹᱵᱩ ᱫᱩᱫᱟ ᱡᱚᱭᱚ ᱨᱮ, ᱥᱮ ᱜᱚᱵᱚᱨ ᱱᱤᱯᱟᱵᱚ ᱭᱟᱸᱜᱟ ᱠᱟᱫᱟᱨᱟ ᱦᱟᱨᱟ, ᱥᱮ ᱫᱩᱫᱟᱹ ᱰᱷᱟᱨᱟᱵᱚ ᱪᱟᱹᱨᱤᱭᱟᱹ ᱠᱚᱸᱰᱟ ᱡᱩᱜᱤ᱾ ᱟᱫᱚ ᱱᱚᱰᱮ ᱦᱚᱸ ᱛᱷᱚᱨ ᱚᱠᱚᱨ ᱢᱤᱫ ᱴᱩᱠᱩᱡ ᱦᱟᱺᱰᱤ ᱱᱚᱣᱟ ᱢᱚᱱᱛᱚᱨ ᱨᱮ, ᱪᱮᱫᱟᱜ ᱛᱚᱵᱮ ᱟᱵᱚᱨᱮᱱ ᱢᱚᱬᱮ ᱵᱩᱨᱩ ᱠᱚ ᱱᱚᱣᱟ ᱠᱟᱛᱷᱟ ᱫᱚ ᱵᱟᱠᱚ ᱱᱚᱰᱮ ᱠᱚ ᱧᱩᱢ ᱞᱮᱫᱟ? ᱦᱤᱨᱮ ᱮᱠᱟ ᱴᱩᱠᱩᱡ ᱦᱟᱺᱰᱤ ᱡᱚ ᱟᱱᱟᱞᱟᱝ ᱯᱩᱡᱟᱹᱭ ᱫᱤᱦᱟᱹᱣ ᱢᱟᱦᱟ ᱛᱷᱟᱱ᱾ ᱱᱚᱣᱟ ᱠᱟᱛᱷᱟ ᱵᱟᱠᱷᱮᱬ ᱱᱟᱥᱮᱭᱟᱜ ᱵᱚᱱ ᱵᱩᱡᱷᱟᱹᱣ ᱴᱷᱤᱠᱟ, ᱫᱤᱥᱚᱢ ᱯᱮᱲᱟ ᱠᱚ, ᱟᱨ ᱥᱟᱢᱟᱝ ᱮᱫᱟ ᱵᱚᱱ ᱫᱟᱲᱮ, ᱱᱚᱣᱟ ᱵᱚᱱ ᱵᱩᱡᱷᱟᱹᱣ ᱴᱷᱤᱠᱟ᱾ ᱟᱵᱚᱣᱟᱜ ᱥᱟᱢᱟᱝ ᱞᱟᱹᱠᱛᱤ ᱪᱮᱫ ᱠᱟᱱᱟ ᱢᱮᱱᱛᱮ ᱟᱨ ᱵᱟᱠᱷᱮᱬ ᱞᱟᱹᱠᱛᱤ ᱪᱮᱫ ᱠᱟᱱᱟ ᱢᱮᱱᱛᱮ, ᱱᱤᱭᱟᱹᱜᱮ ᱫᱤᱥᱚᱢ ᱯᱮᱲᱟ ᱴᱷᱮᱡ ᱠᱷᱚᱡ ᱤᱧᱟᱹᱜ ᱱᱮᱦᱚᱨ ᱠᱟᱱᱟ᱾ ᱛᱷᱚᱲᱟ ᱱᱚᱣᱟ ᱠᱟᱛᱷᱟ ᱡᱚᱛᱚ ᱚᱱᱛᱚᱨ ᱨᱮᱵᱚᱱ ᱠᱷᱟᱪᱟᱣ ᱫᱚᱦᱚᱭ ᱛᱟᱵᱚᱱᱟ ᱢᱮᱱᱛᱮ᱾ ᱟᱨ ᱡᱚᱛᱚ ᱠᱷᱚᱱ ᱞᱟᱹᱴᱩ ᱯᱚᱨᱚᱵᱽ, ᱞᱟᱹᱴᱩ ᱫᱷᱚᱨᱢᱚ ᱠᱚᱨᱢᱚ ᱯᱚᱨᱚᱵᱽ ᱠᱟᱱ ᱛᱟᱵᱚᱱᱟ ᱟᱵᱚ ᱛᱟᱞᱟ ᱨᱮᱫᱚ ᱠᱟᱨᱟᱢ᱾ ᱠᱟᱨᱟᱢ ᱨᱮ ᱡᱮ ᱱᱚᱣᱟ ᱠᱚ ᱧᱩᱢᱩᱜ ᱠᱟᱱ, ᱚᱸᱰᱮ ᱦᱚᱸ ᱯᱟᱨᱣᱟ ᱦᱚᱸ ᱵᱟᱠᱚ ᱧᱩᱢᱩᱜ ᱠᱟᱱ, ᱢᱮᱨᱚᱢ ᱦᱚᱸ ᱵᱟᱠᱚ ᱧᱩᱢᱩᱜ ᱠᱟᱱ, ᱥᱤᱢ ᱦᱚᱸ ᱵᱟᱠᱚ ᱧᱩᱢᱩᱜ ᱠᱟᱱ, ᱮᱠᱮᱱ ᱥᱟᱯᱷᱟ ᱥᱟᱹᱯᱷᱤ ᱫᱷᱚᱨᱢᱚ ᱠᱟᱛᱷᱟ ᱧᱩᱢᱩᱜ ᱠᱟᱱ᱾ ᱱᱚᱣᱟ ᱞᱮᱠᱟᱛᱮ ᱮᱱᱛᱮᱫ ᱵᱟᱝ ᱠᱟᱱ ᱛᱟᱵᱚᱱᱟ᱾ ᱱᱮᱰᱮ ᱜᱮ ᱵᱚᱱ ᱵᱟᱰᱟᱭᱮᱫ ᱠᱟᱱᱟ ᱛᱷᱚᱨ, ᱱᱮᱰᱮ ᱜᱮ ᱫᱤᱥᱚᱢ ᱯᱮᱲᱟ ᱵᱚᱱᱟᱜ ᱡᱤᱣᱤ ᱢᱮᱱ ᱟᱠᱟᱱ ᱛᱟᱵᱚᱱᱟ ᱡᱮ ᱵᱚᱞᱮ, ᱦᱮᱸ, ᱯᱤᱞᱪᱩ ᱦᱟᱲᱟᱢ ᱯᱤᱞᱪᱩ ᱵᱩᱰᱷᱤ ᱫᱚ ᱡᱮᱨᱟ ᱡᱟᱱᱦᱮ ᱦᱟᱺᱰᱤ ᱠᱤᱱ ᱫᱚᱦᱚ ᱞᱮᱫᱟ᱾ ᱴᱷᱤᱠ ᱜᱮᱭᱟ, ᱡᱮᱨᱟ ᱡᱟᱱᱦᱮ ᱦᱟᱺᱰᱤ ᱠᱤᱱ ᱫᱚᱦᱚ ᱞᱮᱫᱟ ᱢᱤᱫ ᱴᱩᱠᱩᱡ᱾ ᱟᱫᱚ ᱥᱟᱛ ᱠᱩᱲᱤ ᱥᱟᱛ ᱠᱚᱲᱟ ᱠᱤᱱ ᱵᱟᱦᱟ ᱥᱟᱶᱦᱟ ᱵᱟᱯᱞᱟ ᱠᱮᱫ ᱠᱚ, ᱩᱱᱠᱩ ᱴᱷᱮᱡ ᱫᱚ ᱛᱚᱵᱮ ᱚᱠᱚᱨ ᱛᱤᱱᱟᱹᱜ ᱴᱩᱠᱩᱡ ᱠᱤᱱ ᱫᱚᱦᱚ ᱞᱮᱫᱟ ᱦᱳ? ᱫᱤᱥᱚᱢ ᱯᱮᱲᱟ ᱢᱟᱥᱮ ᱵᱚᱱ ᱦᱩᱫᱤᱥᱟ᱾ ᱛᱤᱱᱟᱹᱜ ᱴᱩᱠᱩᱡ ᱠᱤᱱ ᱫᱚᱦᱚ ᱞᱮᱫᱟ? ᱢᱤᱫ ᱴᱩᱠᱩᱡ ᱦᱚᱸ ᱵᱟᱹᱠᱤᱱ ᱫᱚᱦᱚ ᱞᱮᱫᱟ᱾ ᱚᱱᱟ ᱦᱚᱸ ᱛᱷᱚᱨ ᱵᱚᱱ ᱜᱩᱱᱟᱹᱱᱟ, ᱡᱩᱫᱤ ᱞᱮᱠ ᱠᱟᱱᱟ, ᱛᱚ ᱥᱟᱛ ᱠᱩᱲᱤ ᱥᱟᱛ ᱠᱚᱲᱟ ᱠᱤᱱ ᱵᱟᱦᱟ ᱥᱟᱶᱦᱟ ᱠᱮᱫ ᱠᱚ, ᱛᱚᱵᱮ ᱚᱸᱰᱮ ᱛᱚᱵᱮ ᱪᱮᱫᱟᱜ ᱥᱟᱛ ᱴᱩᱠᱩᱡ ᱥᱮ ᱢᱤᱫ ᱴᱩᱠᱩᱡ ᱵᱟᱹᱠᱤᱱ ᱫᱚᱦᱚ ᱞᱮᱫᱟ? ᱛᱚᱵᱮ ᱠᱷᱟᱱ ᱵᱟᱵᱟ, ᱟᱹᱰᱤ ᱱᱟᱯᱟᱭ ᱠᱟᱛᱷᱟᱢ ᱞᱟᱹᱭ ᱥᱟᱰᱮ ᱠᱮᱫᱟ ᱡᱮ ᱯᱟᱥᱮᱡ ᱱᱚᱣᱟ ᱠᱟᱛᱷᱟ ᱫᱚ ᱡᱟᱦᱟᱸᱭᱟᱜ ᱢᱚᱱᱮ ᱨᱮ, ᱡᱟᱦᱟᱸᱭᱟᱜ ᱡᱤᱣᱤ ᱨᱮ ᱩᱭᱦᱟᱹᱨ ᱛᱮᱦᱚᱸ ᱵᱟᱭ ᱩᱭᱦᱟᱹᱨ ᱧᱟᱢ ᱫᱟᱲᱮ ᱠᱮᱭᱟ᱾ ᱡᱚᱵ ᱟᱵᱚᱨᱮᱱ ᱯᱤᱞᱪᱩ ᱦᱟᱲᱟᱢ, ᱯᱤᱞᱪᱩ ᱵᱩᱲᱦᱤ ᱟᱵᱚᱨᱮᱱ ᱮᱦᱚᱵ ᱢᱟᱹᱱᱢᱤ ᱠᱤᱱ ᱛᱟᱦᱮᱸ ᱠᱟᱱ, ᱩᱱᱠᱤᱱ ᱵᱟᱯᱞᱟ ᱨᱮ ᱡᱩᱫᱤ ᱢᱤᱫ ᱴᱩᱠᱩᱡ ᱦᱟᱺᱰᱤ ᱠᱷᱟᱨᱪᱟᱭᱮᱱᱟ, ᱮᱸᱰᱮᱠᱷᱟᱱ ᱩᱱᱤ ᱨᱮᱱ ᱮᱭᱟᱭ ᱠᱚᱲᱟ, ᱮᱭᱟᱭ ᱠᱩᱲᱤᱭᱟᱜ ᱵᱟᱯᱞᱟ ᱨᱮᱫᱚ ᱛᱤᱱᱟᱹᱜ ᱦᱟᱺᱰᱤ ᱠᱷᱟᱨᱪᱟ ᱞᱮᱱᱟ, ᱚᱠᱚᱨ ᱵᱟᱝ ᱠᱷᱟᱨᱪᱟ ᱞᱮᱱᱟ? ᱱᱚᱣᱟ ᱠᱟᱛᱷᱟ ᱛᱮᱭ ᱞᱟᱹᱭ ᱯᱩᱥᱴᱟᱹᱣ ᱦᱚᱪᱚ ᱠᱮᱫᱟ ᱡᱮ ᱱᱩᱭ ᱵᱟᱵᱟ ᱵᱚᱞᱮ ᱱᱚᱣᱟ ᱦᱟᱺᱰᱤ ᱫᱚ ᱟᱵᱚ ᱞᱟᱹᱜᱤᱫ ᱫᱚ ᱵᱟᱝ ᱠᱟᱱᱟ᱾ ᱟᱨ ᱥᱮ ᱩᱱᱠᱤᱱ ᱩᱱ ᱨᱮᱜᱮ ᱠᱤᱱ ᱵᱚᱱᱫᱚ ᱟᱠᱟᱫᱟ ᱚᱱᱟ ᱴᱩᱠᱩᱡ ᱦᱟᱺᱰᱤ ᱫᱚ, ᱚᱠᱟ ᱛᱟᱭᱚᱢ ᱛᱮᱫᱚ ᱵᱟᱹᱠᱤᱱ ᱵᱮᱵᱷᱟᱨ ᱞᱮᱫᱟ᱾ ᱚᱱᱟ ᱤᱭᱟᱹᱛᱮ ᱱᱩᱭ ᱵᱟᱵᱟ ᱚᱠᱟᱭ ᱢᱮᱱᱮᱫ ᱠᱟᱱ, ᱚᱱᱟ ᱫᱚ ᱥᱟᱯᱷᱟ ᱥᱟᱹᱯᱷᱤ ᱠᱟᱛᱷᱟ ᱛᱮ ᱱᱚᱣᱟ ᱵᱩᱡᱷᱟᱹᱜ ᱠᱟᱱᱟ ᱡᱮ ᱟᱵᱚ ᱴᱷᱮᱡ ᱫᱚ ᱦᱟᱺᱰᱤ ᱥᱮ ᱟᱨᱦᱚᱸ ᱠᱟᱛᱷᱟ ᱠᱚᱭ ᱞᱟᱹᱭ ᱠᱮᱫ, ᱱᱚᱣᱟ ᱫᱟᱲᱮ ᱯᱩᱡᱟᱹ, ᱱᱚᱣᱟ ᱠᱚᱫᱚ ᱮᱠᱟᱞᱛᱮ ᱟᱵᱚᱣᱟᱜ ᱫᱚ ᱵᱟᱝ ᱠᱟᱱ ᱛᱟᱵᱚᱱᱟ ᱟᱨ ᱟᱞᱚᱵᱚᱱ ᱠᱚᱨᱟᱣ ᱢᱟ᱾ ᱟᱫᱚ ᱥᱟᱱᱟᱢ ᱫᱤᱥᱚᱢ ᱯᱮᱲᱟ ᱠᱚ, ᱱᱚᱣᱟ ᱢᱚᱡᱽ ᱚᱠᱚᱡ ᱛᱮ ᱵᱩᱡᱷᱟᱹᱣ ᱛᱟᱵᱚᱱ ᱯᱮ ᱟᱨ ᱟᱯᱮ ᱦᱚᱸ ᱱᱚᱣᱟ ᱠᱚ ᱠᱟᱛᱷᱟ ᱛᱩᱱᱠᱷᱤ ᱛᱚᱞᱟᱥ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱪᱮᱫ ᱱᱩᱭ ᱜᱩᱨᱩ ᱵᱟᱵᱟ ᱥᱟᱹᱦᱤ ᱠᱟᱛᱷᱟ ᱥᱮ ᱮᱲᱮ ᱠᱟᱛᱷᱟᱭ ᱞᱟᱹᱭᱫᱟ, ᱚᱱᱟ ᱫᱚ ᱟᱯᱮᱭᱟᱜ ᱡᱤᱢᱟᱹ᱾ ᱟᱪᱪᱷᱟ ᱜᱩᱨᱩ ᱵᱟᱵᱟ, ᱱᱟᱥᱮᱱᱟᱜ ᱟᱨᱦᱚᱸ ᱢᱩᱪᱟᱹᱫ ᱨᱮ ᱱᱚᱣᱟ ᱠᱟᱛᱷᱟᱧ ᱠᱩᱞᱤᱭᱮᱫ ᱢᱮᱭᱟ ᱡᱮ ᱚᱠᱟ ᱫᱚ ᱢᱤᱥᱨᱟ ᱦᱚᱯᱚᱱ ᱮᱨᱟ ᱟᱵᱚᱨᱮᱱ ᱢᱟᱹᱭ ᱛᱟᱠᱚ ᱵᱤᱴᱤ ᱛᱟᱠᱚ ᱠᱷᱟᱹᱛᱤᱨ ᱛᱮ ᱚᱸᱰᱮ ᱠᱷᱚᱡ ᱵᱚᱱ ᱜᱟᱲ ᱵᱚᱱ ᱵᱟᱹᱜᱤᱭᱟ᱾ ᱟᱪᱪᱷᱟ, ᱱᱤᱛᱚᱜ ᱟᱵᱚᱨᱮᱱ ᱵᱤᱴᱤ ᱛᱟᱠᱚ ᱢᱟᱹᱭ ᱛᱟᱠᱚ ᱚᱠᱚᱭ ᱠᱚᱪᱚ ᱮᱴᱟᱜ ᱡᱟᱹᱛ, ᱯᱚᱨ ᱡᱟᱹᱛ ᱠᱚᱨᱮ ᱠᱚ ᱪᱟᱞᱟᱜ ᱠᱟᱱᱟ, ᱱᱩᱠᱩ ᱠᱚ ᱵᱟᱠᱷᱨᱟ ᱛᱮ ᱪᱮᱫ ᱠᱟᱛᱷᱟᱢ ᱞᱟᱹᱭ ᱥᱟᱰᱮ ᱛᱟᱵᱚᱱᱟ? ᱟᱵᱚ ᱫᱚ ᱱᱚᱣᱟ ᱫᱚ ᱟᱵᱚ ᱱᱤᱛᱚᱜ ᱮᱱᱟᱱ ᱢᱟ ᱢᱩᱨᱠᱷᱟᱹ ᱵᱚ ᱛᱟᱦᱮᱸ ᱠᱟᱱᱟ᱾ ᱟᱵᱚᱨᱮᱱ ᱦᱟᱲᱟᱢᱵᱟ ᱛᱟᱠᱚ ᱚᱠᱛᱮ ᱫᱚ ᱚᱞᱚᱜ ᱯᱟᱲᱦᱟᱜ ᱦᱚᱲ ᱵᱟᱠᱚ ᱛᱟᱦᱮᱸ ᱠᱟᱱᱟ᱾ ᱢᱮᱱᱠᱷᱟᱱ ᱠᱩᱲᱤ ᱜᱤᱫᱽᱨᱟᱹ, ᱦᱚᱯᱚᱱ ᱮᱨᱟ, ᱢᱤᱥᱮᱨᱟ ᱞᱟᱹᱜᱤᱫ ᱫᱚ ᱱᱩᱱᱟᱹᱜ ᱢᱟᱨᱟᱝ ᱥᱚᱢᱟᱡᱽ ᱫᱚ ᱵᱟᱝ ᱵᱟᱹᱲᱤᱡ ᱟᱠᱟᱱ ᱛᱟᱦᱮᱸᱜᱼᱟ᱾ ᱱᱤᱛ ᱛᱤᱱᱟᱹᱜ ᱵᱚᱱ ᱟᱹᱠᱤᱞ ᱮᱱᱟ, ᱩᱱᱟᱹᱜ ᱜᱮ ᱟᱵᱚ ᱥᱚᱢᱟᱡᱽ ᱵᱚᱱ ᱵᱟᱹᱲᱤᱡ ᱮᱫ᱾ ᱟᱫᱚ ᱥᱚᱢᱟᱡᱽ ᱫᱚ ᱱᱚᱝᱠᱟ ᱞᱮᱠᱟ ᱛᱮᱵᱚᱱ ᱵᱟᱹᱲᱤᱡ ᱠᱮᱫᱟ᱾ ᱟᱵᱚ ᱫᱚ ᱮᱱᱟᱱ ᱟᱵᱚᱨᱮᱱ ᱦᱟᱲᱟᱢᱵᱟ ᱛᱟᱠᱚ ᱜᱟᱱ ᱠᱷᱚᱱ ᱤᱧ ᱞᱟᱹᱭᱟ ᱡᱮ ᱮᱱᱟᱱ ᱫᱚ ᱟᱵᱚ ᱴᱷᱤᱠ ᱜᱮᱭᱟ, ᱦᱟᱺᱰᱤ ᱵᱚᱱ ᱫᱚᱦᱚᱭᱮᱫ ᱛᱟᱦᱮᱸᱜᱼᱟ ᱟᱛᱳ ᱚᱲᱟᱜ ᱨᱮ᱾ ᱯᱮᱲᱟ ᱠᱚ ᱦᱤᱡᱩᱜᱼᱟ, ᱛᱚᱵᱮ ᱠᱟᱛᱷᱟ ᱵᱟᱰᱟᱭ ᱠᱟᱛᱮᱫ ᱯᱮᱲᱟ ᱠᱚ ᱦᱤᱡᱩᱜᱼᱟ, ᱛᱚᱵᱮ ᱴᱩᱠᱩᱡ ᱦᱟᱺᱰᱤ ᱵᱚ ᱫᱚᱦᱚᱭᱮᱫ ᱛᱟᱦᱮᱸᱜᱼᱟ, ᱟᱹᱣᱲᱤ ᱥᱟᱹᱣᱲᱤ ᱵᱟᱝ᱾ ᱟᱨ ᱦᱤᱡᱩᱜ ᱠᱟᱱ ᱛᱟᱦᱮᱸᱫ ᱟᱠᱚ, ᱢᱮᱱᱠᱷᱟᱡ ᱟᱛᱳ ᱚᱲᱟᱜ ᱨᱮ ᱤᱱ ᱦᱤᱞᱳᱜ ᱠᱚ ᱡᱚ ᱜᱮᱠᱚ ᱧᱩ ᱠᱮᱫ ᱜᱮ, ᱢᱮᱱᱠᱷᱟᱡ ᱟᱨ ᱮᱴᱟᱜ ᱫᱤᱱ ᱫᱚ ᱵᱟᱝ᱾ ᱛᱤᱦᱤᱧ ᱟᱵᱚᱣᱟᱜ ᱵᱟᱹᱲᱤᱡᱚᱜ ᱨᱮᱭᱟᱜ ᱧᱮᱞ ᱛᱟᱵᱚᱱ ᱯᱮ, ᱥᱚᱢᱟᱡᱽ ᱨᱮ ᱪᱮᱫ ᱪᱤᱠᱟᱹᱜ ᱠᱟᱱᱟ ᱢᱮᱱᱛᱮ᱾ ᱫᱤᱥᱚᱢ ᱯᱮᱲᱟ ᱠᱚ, ᱯᱟᱥᱮᱡ ᱜᱚᱴᱟ ᱫᱤᱥᱚᱢ ᱜᱮ ᱱᱚᱣᱟ ᱧᱮᱞᱛᱮ ᱤᱧ ᱢᱟ ᱮᱱᱛᱮ ᱢᱮᱫ ᱫᱟᱜ ᱡᱚᱨᱚᱜ ᱠᱟᱱ ᱛᱤᱧᱟᱹ᱾ ᱪᱮᱫ ᱤᱧ ᱢᱮᱱᱟ, ᱤᱧ ᱦᱚᱸ ᱛᱷᱚᱲᱟ ᱜᱚᱲᱚᱣᱟᱹᱧ ᱛᱟᱵᱚᱱ ᱯᱮ, ᱟᱨ ᱱᱚᱣᱟ ᱠᱟᱛᱷᱟ ᱦᱚᱸ ᱟᱯᱮ ᱛᱩᱞᱟᱹ ᱡᱚᱠᱷᱟᱭ ᱛᱤᱧ ᱯᱮ, ᱪᱮᱫ ᱤᱧ ᱨᱚᱲᱮᱫ ᱠᱟᱱ᱾ ᱱᱤᱛ ᱟᱵᱚ ᱴᱷᱤᱠ ᱜᱮᱭᱟ, ᱟᱹᱨᱤᱪᱟᱹᱞᱤ ᱠᱟᱱ ᱛᱟᱵᱚᱱᱟ, ᱢᱮᱱᱠᱷᱟᱡ ᱟᱵᱚ ᱫᱚ ᱪᱮᱫᱟᱜ ᱱᱤᱛ ᱢᱟ ᱤᱧ ᱢᱟ ᱯᱟᱹᱣᱨᱟᱹ ᱫᱚᱠᱟᱱ, ᱦᱟᱺᱰᱤ ᱫᱚᱠᱟᱱ ᱢᱟ ᱵᱟᱹᱧ ᱧᱮᱞᱮᱫ ᱠᱟᱱᱟ ᱵᱟᱵᱟ᱾ ᱫᱤᱥᱚᱢᱤᱧ ᱫᱟᱬᱟᱱ ᱠᱟᱱ, ᱚᱠᱟ ᱠᱚᱨᱮ ᱪᱚ ᱦᱟᱺᱰᱤ ᱫᱚᱠᱟᱱ ᱢᱟ ᱵᱟᱹᱧ ᱧᱮᱞᱮᱫ ᱠᱟᱱ, ᱢᱮᱱᱠᱷᱟᱱ ᱚᱸᱰᱮ ᱢᱟ ᱟᱵᱚᱨᱮᱱ ᱡᱩᱣᱟᱹᱱ ᱠᱩᱲᱤ ᱜᱤᱫᱽᱨᱟᱹ ᱠᱚ ᱫᱚᱠᱟᱱ ᱟᱠᱟᱱᱟ᱾ ᱦᱚᱨ ᱨᱮ, ᱰᱟᱦᱟᱨ ᱨᱮ ᱵᱟᱹᱜᱤᱭᱟᱵᱚᱱ ᱦᱟᱺᱰᱤ ᱯᱟᱹᱣᱨᱟᱹ ᱫᱚᱠᱟᱱ, ᱢᱮᱞᱟ ᱨᱮ, ᱴᱷᱮᱞᱟ ᱨᱮ ᱵᱟᱹᱜᱤᱭᱟᱵᱚᱱ ᱦᱟᱺᱰᱤ ᱯᱟᱹᱣᱨᱟᱹ ᱫᱚᱠᱟᱱ᱾ ᱱᱚᱣᱟ ᱫᱚ ᱟᱵᱚᱣᱟᱜ ᱟᱹᱨᱤᱪᱟᱹᱞᱤ ᱫᱚ ᱵᱟᱝ ᱠᱟᱱᱟ᱾ ᱟᱨ ᱟᱵᱚᱣᱟᱜ ᱮᱱᱟᱱ ᱨᱮᱭᱟᱜ ᱯᱤᱲᱦᱤ ᱵᱚᱫᱚᱞ ᱯᱤᱲᱦᱤ ᱟᱹᱨᱤᱪᱟᱹᱞᱤ ᱫᱚ ᱵᱟᱝ ᱠᱟᱱᱟ᱾ ᱛᱷᱚᱲᱟ ᱦᱩᱫᱤᱥ ᱛᱟᱵᱚᱱ ᱯᱮ, ᱟᱹᱨᱤᱪᱟᱹᱞᱤ ᱠᱟᱱᱟ ᱵᱟᱝ ᱠᱟᱱᱟ᱾ ᱮᱱᱛᱮᱫ ᱱᱚᱣᱟ ᱠᱷᱟᱹᱛᱤᱨ ᱛᱮ ᱟᱹᱰᱤ ᱟᱸᱴ ᱵᱟᱹᱲᱤᱡ ᱮᱱ ᱛᱟᱵᱚᱱᱟ᱾ ᱟᱨ ᱟᱵᱚᱨᱮᱱ ᱜᱤᱫᱽᱨᱟᱹ ᱫᱤᱱ ᱢᱮᱞᱟ ᱠᱟᱱ, ᱧᱤᱫᱟᱹ ᱢᱮᱞᱟ ᱠᱟᱱ, ᱜᱚᱜᱚ ᱵᱟᱵᱟ ᱦᱚᱸ ᱵᱟᱵᱚᱱ ᱩᱨᱩᱢ ᱮᱫᱟ ᱢᱮᱱᱛᱮ᱾ ᱡᱮ ᱵᱟᱝ ᱫᱚ ᱫᱤᱱ ᱵᱮᱞᱟ ᱠᱟᱱ, ᱵᱟᱝ ᱫᱚ ᱧᱤᱫᱟᱹ ᱵᱮᱞᱟ ᱠᱟᱱ, ᱪᱟᱞᱟᱜ ᱨᱮᱭᱟᱜ ᱠᱟᱢ᱾ ᱦᱟᱱᱠᱩ ᱨᱮᱱ ᱠᱚ ᱪᱟᱞᱟᱜ ᱠᱟᱱᱟ, ᱟᱢ ᱨᱮᱱ ᱜᱤᱫᱽᱨᱟᱹ ᱪᱤᱠᱟᱹᱛᱮ ᱵᱟᱢ ᱪᱟᱞᱟᱣ ᱦᱚᱪᱚᱣᱟᱭᱟ? ᱤᱱᱠᱩ ᱠᱚ ᱦᱚᱲ ᱜᱮ ᱵᱩᱜᱤ ᱛᱮᱠᱚ ᱨᱚᱨᱚᱲᱟ᱾ ᱚᱱᱮ ᱚᱱᱟ ᱨᱚᱲ ᱟᱹᱲᱤᱥ ᱟᱸᱡᱚᱢ ᱛᱮ ᱟᱢ ᱨᱮᱱ ᱜᱤᱫᱽᱨᱟᱹ ᱦᱚᱸᱢ ᱟᱲᱟᱜ ᱠᱟᱫᱮᱭᱟ, ᱪᱟᱞᱟᱣ ᱮᱱᱟᱭ ᱜᱚᱴᱟ ᱧᱤᱫᱟᱹ ᱢᱮᱞᱟᱜ ᱠᱟᱱᱟᱭ ᱟᱨ ᱯᱟᱹᱣᱨᱟᱹ ᱟᱹᱠᱷᱨᱤᱧᱚᱜ ᱠᱟᱱᱟ᱾ ᱠᱩᱲᱤ ᱠᱚ ᱫᱚᱠᱟᱱᱮᱫ ᱠᱟᱱ, ᱚᱠᱚᱨ ᱛᱚᱵᱮ ᱵᱟᱵᱟ ᱠᱩᱲᱤ ᱫᱚ ᱧᱩᱧᱩ ᱫᱚᱠᱚ ᱪᱟᱞᱟᱜ ᱠᱟᱱᱟ? ᱠᱩᱲᱤ ᱫᱚᱠᱟᱱ ᱨᱮ ᱧᱮᱞ ᱠᱚᱣᱟ ᱵᱚᱱ, ᱠᱩᱲᱤ ᱫᱚ ᱵᱟᱠᱚ ᱪᱟᱞᱟᱜ ᱠᱟᱱᱟ ᱧᱩᱧᱩ ᱫᱚ, ᱢᱮᱱᱠᱷᱟᱱ ᱪᱟᱞᱟᱜ ᱠᱟᱱᱟ ᱠᱚ ᱛᱚ ᱪᱤᱞᱤ ᱠᱚ ᱡᱟᱹᱛ ᱪᱚᱠᱚ ᱪᱟᱞᱟᱜ ᱠᱟᱱᱟ᱾ ᱚᱸᱰᱮᱱᱟᱜ ᱨᱚᱲ, ᱵᱩᱞ ᱨᱮᱭᱟᱜ ᱨᱚᱲ ᱫᱚ ᱡᱚᱛᱚ ᱦᱚᱲ ᱵᱚᱱ ᱵᱟᱰᱟᱭ ᱫᱟᱲᱮᱭᱟᱜ ᱠᱟᱱᱟ ᱪᱮᱫ ᱨᱚᱲᱚᱜᱼᱟ, ᱵᱩᱞ ᱨᱮᱭᱟᱜ ᱵᱷᱟᱥᱟ ᱪᱮᱫ ᱨᱚᱲᱚᱜᱼᱟ᱾ ᱢᱚᱪᱟ ᱢᱚᱛᱚ ᱛᱮ ᱵᱟᱝ, ᱛᱤ ᱛᱮᱦᱚᱸ ᱜᱟᱹᱫᱩᱡ ᱠᱟᱛᱮ ᱦᱩᱭ ᱫᱟᱲᱮᱭᱟᱜ ᱠᱟᱱᱟ, ᱦᱟᱱᱮ ᱦᱟᱸᱰᱮ ᱯᱮ ᱦᱚᱲ ᱢᱮᱱᱟᱜ ᱞᱮᱭᱟ, ᱫᱮᱞᱟ ᱢᱤᱫ ᱵᱳᱛᱚᱞ ᱯᱟᱹᱣᱨᱟᱹ ᱚᱸᱰᱮ ᱤᱫᱤᱭᱟᱞᱮ ᱢᱮ᱾ ᱩᱱᱤ ᱤᱫᱤᱭᱟᱠᱚ ᱠᱟᱱᱟᱭ ᱦᱟᱱᱟ ᱢᱩᱨᱩᱫ ᱫᱟᱱᱟᱝ ᱨᱮ᱾ ᱱᱚᱜᱼᱚᱭ ᱧᱮᱞ ᱛᱟᱵᱚᱱ ᱯᱮ ᱵᱟᱹᱲᱤᱡ ᱨᱮᱭᱟᱜ ᱥᱚᱢᱟᱡᱽ᱾ ᱟᱨᱦᱚᱸ ᱮᱴᱟᱜ ᱡᱟᱹᱛ ᱠᱟᱱᱟᱭ, ᱟᱨᱦᱚᱸ ᱵᱟᱹᱲᱤᱡ ᱨᱮᱭᱟᱜ ᱥᱚᱢᱟᱡᱽ ᱤᱧ ᱞᱟᱹᱭᱟ, ᱮᱴᱟᱜ ᱡᱟᱹᱛ ᱠᱟᱱᱟᱭ᱾ ᱛᱮᱦᱮᱧ ᱩᱱᱤ ᱠᱩᱲᱤ ᱴᱷᱮᱡ ᱯᱟᱹᱣᱨᱟᱹᱭ ᱦᱟᱛᱟᱣ ᱠᱮᱫᱟ, ᱢᱤᱫ ᱵᱳᱛᱚᱞ ᱯᱟᱹᱣᱨᱟᱹ ᱨᱮᱭᱟᱜ ᱫᱟᱢ ᱠᱟᱱᱟ 100 ᱴᱟᱠᱟ, ᱠᱷᱩᱫᱽᱨᱟᱹ ᱵᱟᱹᱱᱩᱜ ᱛᱟᱭᱟ, 200 ᱴᱟᱠᱟᱭ ᱮᱢᱟ ᱫᱮᱭᱟ᱾ ᱟᱨ ᱚᱱᱟ ᱫᱚ ᱵᱚᱞᱮᱭ ᱮᱢ ᱦᱤᱲᱤᱧ ᱠᱮᱫᱟ, ᱚᱱᱟ ᱫᱚ ᱵᱚᱞᱮᱭ ᱮᱢ ᱦᱤᱲᱤᱧ ᱠᱮᱫᱟ᱾ ᱩᱱᱤ ᱢᱟ ᱯᱟᱹᱣᱨᱟᱹ ᱥᱚᱝ ᱨᱮᱜᱮ ᱩᱱᱤ ᱠᱩᱲᱤ ᱦᱚᱸ ᱢᱮᱱᱟᱭᱟ, ᱟᱨ ᱱᱩᱭ ᱦᱚᱸ ᱵᱚᱞᱮ ᱵᱟᱭ ᱫᱤᱥᱟᱹᱭᱮᱫᱟ᱾ ᱚᱱᱠᱟ ᱚᱱᱠᱟᱛᱮ ᱚᱱᱟ 100 ᱴᱟᱠᱟ ᱡᱟᱱ ᱵᱩᱡᱽ ᱠᱟᱛᱮ ᱩᱱᱤᱭ ᱵᱟᱹᱜᱤ ᱦᱚᱴᱚᱣᱟᱫᱟ, ᱩᱱᱤ ᱠᱩᱲᱤ ᱴᱷᱮᱡ ᱵᱟᱹᱜᱤ ᱦᱚᱴᱚᱣᱟᱫᱟ᱾ ᱟᱨᱦᱚᱸ ᱫᱚᱥᱟᱨ ᱦᱟᱹᱴᱤᱭᱟᱹ ᱦᱤᱡᱩᱜ ᱠᱟᱱᱟ, ᱟᱨᱦᱚᱸ ᱚᱱᱠᱟ ᱜᱮ, ᱚᱱᱠᱟ ᱜᱮ, ᱟᱨᱦᱚᱸ ᱧᱩᱭᱟᱭ, ᱵᱟᱨ ᱦᱚᱲ ᱠᱤᱱ ᱧᱩᱭᱟ, ᱯᱮ ᱦᱚᱲ ᱠᱚ ᱧᱩᱭᱟ, ᱟᱨᱦᱚᱸ ᱚᱱᱠᱟ ᱜᱮ ᱩᱱᱤ ᱵᱟᱹᱲᱛᱤ ᱛᱮ ᱯᱚᱭᱥᱟᱭ ᱮᱢ ᱵᱷᱩᱞ ᱦᱚᱴᱚ ᱠᱟᱜᱼᱟ, ᱟᱨ ᱚᱱᱟ ᱵᱟᱭ ᱠᱚᱭ ᱨᱩᱣᱟᱹᱲᱮᱭᱟ, ᱟᱨ ᱩᱱᱤ ᱢᱟ ᱯᱟᱹᱣᱨᱟᱹ ᱥᱚᱝ ᱨᱮ ᱩᱱᱤ ᱦᱚᱸ ᱵᱟᱭ ᱨᱩᱣᱟᱹᱲ ᱫᱟᱲᱮᱭᱟᱫᱮᱭᱟ᱾ ᱫᱤᱥᱟᱹ ᱫᱚ ᱢᱮᱱᱟᱜ ᱜᱮᱛᱟᱭᱟ, ᱱᱩᱭ ᱯᱚᱭᱥᱟᱭ ᱮᱢᱟᱣᱟᱫᱤᱧ ᱛᱟᱦᱮᱸᱜᱼᱟ, ᱤᱧ 200 ᱴᱟᱠᱟ, 100 ᱴᱟᱠᱟ ᱨᱮᱭᱟᱜ ᱯᱟᱹᱣᱨᱟᱹᱭ ᱤᱫᱤ ᱠᱮᱫᱟ, ᱟᱨ 100 ᱴᱟᱠᱟ ᱤᱧ ᱴᱷᱮᱱ ᱛᱟᱦᱮᱱ ᱛᱟᱭᱟ, ᱵᱟᱭ ᱠᱚᱭᱮᱧ ᱠᱟᱱᱟ, ᱵᱩᱜᱤ ᱥᱮ ᱵᱟᱭ ᱠᱚᱭ ᱠᱤᱫᱤᱧ᱾ ᱛᱮᱥᱟᱨ ᱦᱟᱹᱴᱤᱭᱟᱹ, ᱪᱟᱣᱛᱷᱟ ᱦᱟᱹᱴᱤᱭᱟᱹ ᱦᱩᱭᱩᱜ ᱛᱮ ᱩᱱᱤ ᱯᱚᱨᱡᱟᱹᱛ ᱠᱚᱲᱟ ᱫᱚ ᱪᱮᱫ ᱮ ᱢᱮᱱᱟ? "ᱦᱮᱸᱫᱟ ᱢᱟᱹᱭ, ᱦᱮᱸᱫᱟ ᱢᱟᱹᱭ, ᱟᱯᱮ ᱚᱲᱟᱜ ᱫᱚ ᱢᱟᱹᱭ, ᱟᱯᱮ ᱚᱲᱟᱜ ᱫᱚ ᱚᱠᱟ ᱥᱮᱫ ᱨᱮ ᱢᱟᱹᱭ ᱢᱮᱱᱟᱜ ᱜᱮ? ᱱᱩᱠᱩ ᱛᱟᱠᱚ ᱚᱲᱟᱜ ᱠᱷᱚᱡ ᱫᱚ ᱚᱱᱮ ᱵᱮᱡᱟ ᱵᱟᱢ ᱧᱮᱞ ᱟᱠᱟᱫ, ᱦᱟᱱᱮ ᱦᱟᱸᱰᱮ ᱛᱟᱞᱮ ᱟᱞᱮ ᱚᱲᱟᱜ᱾ ᱟᱹᱰᱤ ᱢᱚᱡᱽ ᱯᱟᱹᱣᱨᱟᱹ ᱢᱟᱹᱭ ᱟᱢ ᱫᱚ, ᱤᱧ ᱫᱚ ᱚᱲᱟᱜ ᱛᱮ ᱥᱮᱱ ᱠᱟᱛᱮ ᱦᱚᱸ ᱟᱢᱟᱜ ᱯᱟᱹᱣᱨᱟᱹ ᱫᱚ ᱦᱟᱛᱟᱣ ᱠᱟᱛᱮ ᱟᱹᱜᱩᱭᱟ ᱟᱨ ᱧᱩᱭᱟ ᱢᱟᱹᱭ, ᱧᱩᱭᱟ᱾ ᱪᱟᱞᱟᱜ ᱢᱮ ᱚᱱᱮ ᱚᱸᱰᱮ ᱛᱟᱞᱮ᱾" ᱥᱟᱱᱟᱢ ᱮᱰᱤᱭᱟ ᱩᱱᱤ ᱠᱩᱲᱤᱭ ᱞᱟᱹᱭ ᱟᱫᱮᱭᱟ, ᱟᱢᱟᱜ ᱚᱲᱟᱜ ᱛᱮᱭ ᱥᱩᱨ ᱱᱟ, ᱟᱢᱟᱜ ᱚᱲᱟᱜ ᱛᱮᱭ ᱥᱩᱨ ᱱᱟ᱾ ᱩᱱᱤ ᱨᱮᱱ ᱜᱚᱜᱚ ᱵᱟᱵᱟ ᱴᱷᱮᱡ ᱥᱟᱹᱜᱟᱹᱭᱮ ᱥᱟᱵ ᱠᱮᱫᱟ᱾ ᱠᱟᱠᱟ ᱠᱟᱹᱠᱤ ᱩᱱᱠᱤᱱ ᱫᱚᱭ ᱥᱟᱵ ᱠᱮᱫ ᱠᱤᱱᱟᱹ᱾ ᱠᱚᱲᱟ ᱫᱚᱭ ᱫᱟᱫᱟᱣᱟᱭ ᱛᱟᱢᱟ, ᱵᱟᱹᱦᱩ ᱠᱩᱲᱤ ᱦᱤᱞᱤᱭᱟᱭ ᱛᱟᱢᱟ, ᱩᱱᱤ ᱦᱚᱸ ᱛᱟᱹᱠᱤᱱ ᱦᱚᱸᱠᱤᱱ ᱵᱚᱭᱦᱟᱜᱼᱟ᱾ ᱟᱫᱚ ᱢᱮᱛᱟᱢᱟᱭ ᱟᱢ ᱫᱚ, "ᱦᱮᱸᱫᱟ ᱫᱟᱫᱟ, ᱱᱚᱰᱮ ᱫᱚ ᱨᱟᱹᱯᱩᱫ ᱧᱚᱜ ᱟᱠᱟᱱᱟ ᱥᱟᱛᱤ ᱦᱚᱸ, ᱪᱮᱫᱟᱜ ᱫᱟᱫᱟ ᱵᱟᱝ ᱡᱩᱛ ᱮᱫᱟ ᱫᱟᱫᱟ? ᱟᱹᱰᱤ ᱦᱟᱨᱚᱱᱮᱭᱟ, ᱯᱚᱭᱥᱟ ᱠᱚᱦᱚᱸ ᱪᱮᱫ ᱛᱮᱞᱮ ᱡᱩᱛᱟ?" "ᱫᱩᱨ, ᱱᱚᱜᱼᱚᱭ ᱫᱟᱫᱟ, 1000 ᱴᱟᱠᱟ, ᱫᱩ ᱠᱟᱨᱠᱟᱴ ᱦᱟᱛᱟᱣ ᱟᱹᱜᱩᱭ ᱢᱮ, ᱫᱩ ᱦᱟᱛᱟᱣ ᱟᱹᱜᱩ ᱢᱮ᱾" ᱟᱢ ᱫᱚ ᱮᱢᱟᱫ ᱢᱮ ᱠᱷᱟᱡ ᱮᱠ ᱯᱷᱩᱞᱟᱹᱣ ᱮᱱᱟᱢ, ᱢᱮᱱᱫᱟ, "ᱟᱹᱰᱤ ᱴᱷᱤᱠᱤᱡ ᱠᱟᱱᱟᱭ, ᱫᱤᱠᱩ ᱪᱚ ᱡᱷᱚᱞᱟ ᱪᱚ ᱪᱤᱞᱤ ᱪᱚ ᱮᱴᱟᱜ ᱡᱟᱹᱛ, ᱟᱹᱰᱤ ᱴᱷᱤᱠᱤᱡ ᱠᱟᱱᱟᱭ, ᱤᱧ ᱫᱚ ᱮᱠᱫᱚᱢ ᱮᱠᱟᱞᱮ ᱤᱢᱟᱹᱧᱟ᱾" ᱟᱨᱦᱚᱸ ᱟᱢ ᱜᱮ ᱢᱮᱛᱟᱢ ᱠᱟᱱᱟ, "ᱱᱚᱜᱼᱚᱭ ᱭᱟ 500 ᱴᱟᱠᱟᱧ ᱮᱢᱟᱢ ᱠᱟᱱᱟ, ᱫᱩ ᱵᱟᱨ ᱵᱳᱛᱚᱞ ᱯᱟᱹᱣᱨᱟᱹ ᱟᱨ ᱥᱤᱢ ᱥᱟᱺᱰᱤ ᱦᱟᱛᱟᱣ ᱟᱹᱜᱩᱭᱮᱢ᱾" ᱩᱱᱤ ᱫᱚ ᱟᱢ ᱫᱚᱭ ᱠᱳᱞ ᱠᱟᱜ ᱢᱮᱭᱟ ᱥᱤᱢ ᱥᱟᱺᱰᱤ ᱦᱟᱛᱟᱣ, ᱟᱨ ᱱᱚᱰᱮ ᱡᱚᱜᱽᱣᱟᱨᱟ ᱟᱢᱟᱜ ᱚᱲᱟᱜ ᱨᱮ ᱦᱚᱨᱦᱚ ᱦᱟᱛᱟᱲ ᱮᱫᱟ ᱩᱱᱤ ᱯᱚᱨᱡᱟᱹᱛ ᱫᱚ᱾ ᱚᱱᱠᱟ ᱚᱱᱠᱟᱛᱮ, ᱚᱱᱠᱟ ᱚᱱᱠᱟᱛᱮ ᱟᱢᱟᱜ ᱚᱲᱟᱜ ᱫᱚ ᱡᱚᱛᱚᱭ ᱦᱟᱛᱟᱣ ᱪᱟᱵᱟ ᱠᱮᱫᱟ, ᱯᱚᱨᱤᱵᱟᱨ ᱥᱚᱢᱮᱛ᱾ ᱵᱟᱯᱮ ᱨᱚᱲ ᱫᱟᱲᱮᱭᱟᱜᱼᱟ ᱩᱱᱤ ᱴᱷᱮᱡ ᱡᱟᱦᱟᱱᱟᱜ ᱜᱟᱹᱞᱛᱤ ᱠᱟᱛᱷᱟ᱾ ᱧᱮᱞ ᱛᱟᱵᱚᱱ ᱯᱮ ᱫᱤᱥᱚᱢ ᱯᱮᱲᱟ, ᱱᱚᱣᱟ ᱞᱮᱠᱟ ᱨᱩᱞ ᱛᱮ ᱡᱩᱫᱤ ᱵᱟᱝ ᱵᱟᱹᱲᱤᱡᱚᱜ ᱠᱟᱱ ᱛᱟᱵᱚᱱᱟ, ᱢᱮᱱᱠᱷᱟᱡ ᱢᱟ ᱵᱟᱱᱟᱨ ᱢᱮᱫ ᱛᱮ ᱫᱟᱭᱟ ᱠᱟᱛᱮ ᱧᱮᱞ ᱛᱟᱵᱚᱱ ᱯᱮ᱾ ᱦᱳᱭ, ᱛᱚᱵᱮ ᱫᱤᱥᱚᱢ ᱯᱮᱲᱟ ᱠᱚ, ᱱᱚᱜᱼᱚᱭ ᱵᱚᱱ ᱟᱸᱡᱚᱢ ᱥᱟᱸᱜᱮ ᱠᱮᱫᱟ ᱚᱠᱟ ᱱᱩᱭ ᱵᱟᱵᱟᱭ ᱞᱟᱹᱭ ᱠᱮᱫ, ᱟᱵᱚᱣᱟᱜ ᱥᱚᱢᱟᱡᱽ ᱚᱠᱟ ᱞᱮᱠᱟᱛᱮ ᱵᱟᱹᱲᱤᱡᱚᱜ ᱠᱟᱱᱟ, ᱟᱵᱚᱨᱮᱱ ᱢᱟᱹᱭ ᱛᱟᱠᱚ, ᱵᱤᱴᱤ ᱛᱟᱠᱚ ᱯᱚᱨ ᱡᱟᱹᱛ ᱨᱮ ᱚᱠᱟ ᱞᱮᱠᱟ ᱛᱮᱠᱚ ᱪᱟᱞᱟᱜ ᱠᱟᱱᱟ, ᱱᱚᱣᱟ ᱨᱮᱭᱟᱜ ᱢᱚᱴᱷᱮ ᱢᱤᱫᱴᱮᱱ ᱠᱟᱨᱚᱱ ᱫᱚ ᱦᱩᱭᱩᱜ ᱠᱟᱱᱟ ᱟᱵᱚᱣᱟᱜ ᱱᱚᱣᱟ ᱦᱟᱺᱰᱤ᱾ ᱟᱨ ᱱᱚᱣᱟ ᱦᱟᱺᱰᱤ ᱠᱟᱠᱷᱟᱱ ᱛᱮ ᱟᱵᱚᱣᱟᱜ ᱥᱚᱢᱟᱡᱽ ᱟᱹᱰᱤ ᱛᱮᱫ ᱜᱮ ᱵᱟᱹᱲᱤᱡ ᱤᱫᱤᱜ ᱠᱟᱱᱟ᱾ ᱟᱫᱚ ᱢᱟ ᱫᱤᱥᱚᱢ ᱯᱮᱲᱟ ᱠᱚ, ᱱᱮᱜᱼᱮ ᱱᱤᱱᱟᱹᱜ ᱦᱟᱹᱨᱤᱡ ᱜᱮ ᱠᱟᱛᱷᱟ᱾ ᱟᱯᱮ ᱵᱤᱪᱟᱹᱨᱚᱜ ᱯᱮ, ᱜᱟᱱᱰᱚᱱᱚᱜ ᱯᱮ, ᱟᱨ ᱱᱚᱣᱟ ᱠᱟᱛᱷᱟ ᱛᱤᱱᱟᱹᱜ ᱥᱟᱹᱨᱤᱭᱟ, ᱱᱚᱣᱟ ᱨᱮᱭᱟᱜ ᱵᱤᱪᱟᱹᱨ ᱟᱯᱮ ᱯᱮ ᱮᱢᱟ᱾ ᱠᱚᱢᱮᱱᱴ ᱛᱟᱞᱟ ᱛᱮᱯᱮ ᱵᱟᱰᱟᱭ ᱦᱚᱪᱚᱭᱤᱧᱟᱹ ᱱᱚᱣᱟ ᱠᱟᱛᱷᱟ ᱛᱤᱱᱟᱹᱜ ᱡᱚᱛᱷᱟᱛᱟ ᱥᱮ ᱵᱟᱝ ᱡᱚᱛᱷᱟᱛᱟ, ᱥᱮ ᱱᱚᱣᱟ ᱨᱮᱭᱟᱜ ᱵᱤᱪᱟᱹᱨ ᱟᱯᱮ ᱪᱮᱫ ᱞᱮᱠᱟ ᱯᱮ ᱩᱭᱦᱟᱹᱨ ᱧᱟᱢ ᱫᱟᱲᱮᱭᱟᱜᱼᱟ᱾ ᱛᱚᱵᱮ ᱠᱷᱟᱱ ᱵᱷᱤᱰᱤᱭᱳ ᱫᱚ ᱱᱮᱰᱮ ᱜᱤᱧ ᱢᱩᱪᱟᱹᱫ ᱠᱟᱜ ᱠᱟᱱᱟ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱜᱟᱛᱮ ᱠᱚᱴᱷᱮᱱ᱾ ᱟᱨ ᱡᱩᱫᱤ ᱱᱚᱣᱟ ᱪᱮᱱᱮᱞ ᱨᱮ ᱚᱠᱚᱭ ᱱᱟᱣᱟ ᱜᱮᱯᱮ ᱦᱮᱡ ᱟᱠᱟᱱ ᱠᱷᱟᱱ, ᱪᱮᱱᱮᱞ ᱫᱟᱭᱟ ᱠᱟᱛᱮ ᱥᱟᱵᱥᱠᱨᱟᱭᱤᱵ ᱠᱟᱛᱟᱵᱚᱱ ᱯᱮ᱾ ᱮᱸᱰᱮᱠᱷᱟᱱ ᱢᱟ ᱥᱟᱱᱟᱢ ᱠᱚ, ᱡᱚᱛᱚ ᱠᱚ, ᱛᱮᱦᱮᱧ ᱫᱚ ᱤᱱᱟᱹᱜ ᱦᱟᱹᱨᱤᱡ ᱜᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱮᱸᱰᱮᱠᱷᱟᱱ ᱥᱟᱱᱟᱢ ᱠᱚ, ᱡᱚᱛᱚ ᱠᱚ ᱡᱚᱦᱟᱨ᱾